ᱛᱮᱦᱮᱧ ᱡᱩᱫᱤ ᱟᱯᱮ ᱴᱚᱞᱟ ᱨᱮ ᱠᱚᱢᱯᱤᱴᱤᱥᱚᱱ ᱡᱟᱛᱨᱟ ᱯᱮ ᱠᱚᱨᱟᱣᱟ, ᱛᱮᱦᱮᱧ ᱡᱩᱫᱤ ᱟᱯᱮ ᱴᱚᱞᱟ ᱨᱮ ᱵᱚᱞ ᱮᱱᱮᱡ ᱯᱮ ᱠᱚᱨᱟᱣᱟ, ᱛᱮᱦᱮᱧ ᱡᱩᱫᱤ ᱟᱯᱮ ᱴᱚᱞᱟ ᱨᱮ ᱥᱤᱨᱯᱷᱟᱹ ᱥᱚᱲᱮ ᱯᱮ ᱠᱚᱨᱟᱣᱟ, ᱟᱯᱮ ᱴᱚᱞᱟ ᱦᱚᱲ ᱫᱚ ᱪᱮᱫᱟᱜ ᱩᱲᱤᱥᱥᱟ ᱥᱟᱨᱟ ᱨᱮᱱ ᱥᱟᱱᱛᱟᱲ ᱯᱮ ᱦᱚᱦᱚ ᱟᱠᱚᱣᱟ ᱟᱨ ᱯᱮ ᱫᱩᱲᱩᱵ ᱫᱟᱲᱮᱭᱟᱠᱚᱣᱟ, ᱱᱚᱣᱟ ᱯᱟᱹᱛᱭᱟᱹᱣ ᱢᱮᱱᱟᱜᱼᱟ ᱟᱨ ᱤᱧ ᱧᱮᱞ ᱟᱠᱟᱫ ᱠᱚᱣᱟ᱾ ᱢᱮᱱᱟᱜᱼᱟ ᱪᱮ ᱵᱟᱹᱱᱩᱜᱼᱟ? ᱟᱨ ᱞᱟᱠᱷ ᱞᱟᱠᱷ ᱴᱟᱠᱟ ᱠᱷᱚᱨᱪᱚᱜᱼᱟ᱾ ᱪᱮᱫ ᱤᱧ ᱢᱮᱱ ᱠᱮᱜᱼᱟ? ᱞᱟᱠᱷ ᱞᱟᱠᱷ ᱴᱟᱠᱟ, 1 ᱞᱟᱠᱷ ᱫᱚ ᱵᱟᱝᱟ, ᱞᱟᱠᱷ ᱞᱟᱠᱷ ᱴᱟᱠᱟ ᱠᱷᱚᱨᱪᱚᱜᱼᱟ᱾ ᱟᱨ ᱚᱱᱟ ᱴᱟᱠᱟ ᱠᱷᱚᱨᱪᱚ ᱠᱟᱛᱮ ᱟᱯᱮ ᱯᱮ ᱫᱩᱲᱩᱵ ᱫᱟᱲᱮᱭᱟᱠᱚ ᱠᱟᱱᱟ, ᱡᱚᱢ ᱯᱮ ᱮᱢ ᱫᱟᱲᱮᱭᱟᱠᱚ ᱠᱟᱱᱟ, ᱟᱨ ᱯᱮ ᱵᱤᱫᱟᱹᱭᱮᱫ ᱠᱚᱣᱟ᱾ ᱤᱠᱷᱟᱹᱱ ᱵᱤᱱᱟᱹ ᱯᱩᱭᱥᱟᱹ ᱛᱮ, ᱵᱤᱱᱟᱹ ᱴᱟᱠᱟ ᱠᱷᱚᱨᱪᱚ ᱛᱮ ᱟᱯᱮ ᱟᱠᱷᱲᱟ ᱨᱮ ᱟᱯᱮ ᱨᱤᱱ ᱦᱚᱱ ᱦᱚᱯᱚᱱ ᱵᱟᱯᱮ ᱫᱩᱲᱩᱵ ᱫᱟᱲᱮᱭᱟᱠᱚ ᱠᱟᱱᱟ᱾ ᱱᱚᱜᱼᱚ ᱱᱚᱣᱟ ᱜᱮ ᱛᱮᱦᱮᱧ ᱢᱟᱹᱡᱷᱤ ᱠᱚᱴᱷᱮᱱ ᱧᱮᱞᱚᱜᱚᱜ ᱠᱟᱱᱟ, ᱵᱟ ᱱᱚᱣᱟ ᱜᱮ ᱟᱠᱚᱣᱟᱜ ᱫᱩᱨᱵᱚᱞᱚᱛᱟ ᱵᱚ ᱢᱮᱱ, ᱞᱟᱹᱵᱲᱩᱡ ᱵᱚ ᱢᱮᱱ᱾ ᱴᱷᱤᱠ ᱤᱧ ᱢᱮᱱ ᱠᱮᱜᱼᱟ? ᱪᱟᱨᱪᱟ ᱫᱚ ᱵᱟᱭ ᱦᱩᱭᱩᱜ ᱠᱟᱱᱟ᱾ ᱥᱟᱶᱛᱟ ᱵᱟᱹᱲᱤᱡ ᱥᱮᱫ ᱵᱟ ᱢᱟᱞᱚᱴᱚᱜ ᱥᱮᱫ ᱵᱚ ᱢᱚᱦᱰᱟ ᱟᱠᱟᱜᱼᱟ᱾ ᱪᱤᱞᱤ ᱵᱚ ᱵᱮᱱᱟᱣ ᱠᱮᱫ ᱠᱚᱣᱟ ᱵᱟᱲᱟᱭᱟᱯᱮ? ᱚᱱᱮ ᱡᱮ ᱵᱚᱞ ᱵᱚ ᱮᱱᱮᱡ ᱦᱚᱪᱚ ᱠᱮᱫ ᱠᱚᱫᱚ, ᱚᱸᱰᱮ ᱥᱤᱨᱯᱷᱟᱹ ᱵᱚ ᱫᱚᱦᱚ ᱠᱮᱜᱼᱟ, ᱚᱸᱰᱮ ᱠᱚᱢᱯᱤᱴᱤᱥᱚᱱ ᱵᱚ ᱫᱚᱦᱚ ᱠᱮᱫ ᱫᱚ, ᱠᱚᱢᱯᱤᱴᱤᱥᱚᱱ ᱰᱨᱟᱢᱟ ᱵᱚ ᱫᱚᱦᱚ ᱠᱮᱫ ᱫᱚ, ᱥᱤᱨᱯᱷᱟᱹ ᱵᱚ ᱫᱚᱦᱚ ᱠᱮᱜᱼᱟ᱾ ᱪᱮᱫ ᱥᱤᱨᱯᱷᱟᱹ ᱵᱚ ᱫᱚᱦᱚ ᱠᱮᱜᱼᱟ? ᱠᱟᱹᱥᱤ, ᱡᱚᱲᱟ ᱠᱟᱹᱥᱤ, ᱠᱟᱹᱥᱤ᱾ ᱟᱨ ᱩᱱᱠᱩ ᱡᱟᱦᱟᱸ ᱠᱟᱹᱥᱤ ᱠᱚ ᱯᱨᱟᱭᱤᱡᱽ ᱠᱚ ᱟᱹᱜᱩ ᱠᱮᱫ ᱠᱚᱫᱚ, ᱪᱮᱫ ᱵᱚ ᱪᱤᱠᱟ ᱠᱮᱜᱼᱟ? ᱥᱤᱨᱯᱷᱟᱹ ᱥᱚᱲᱮ ᱵᱚ ᱵᱮᱱᱟᱣ ᱠᱮᱜᱼᱟ᱾ ᱟᱨ ᱥᱤᱨᱯᱷᱟᱹ ᱥᱚᱲᱮ ᱡᱚᱢ ᱠᱟᱛᱮ ᱪᱮᱫ ᱵᱚ ᱪᱤᱠᱟ ᱠᱮᱜᱼᱟ ᱢᱟᱥᱮ? ᱠᱟᱹᱞᱩ ᱵᱚ ᱵᱮᱱᱟᱣ ᱠᱮᱫ ᱠᱚᱣᱟ, ᱮᱱᱟᱝ ᱨᱮᱜᱮ ᱠᱚ ᱢᱮᱱ ᱠᱮᱜᱼᱟ᱾ ᱟᱨ ᱠᱟᱹᱞᱩ ᱫᱚ ᱥᱟᱶᱛᱟ ᱨᱮᱭᱟᱜ ᱪᱮᱫ ᱮ ᱠᱟᱹᱢᱤᱭᱟ? ᱪᱮᱫ ᱮ ᱠᱟᱹᱢᱤᱭᱟ ᱢᱟ ᱠᱟᱹᱞᱩ ᱫᱚ? ᱡᱚᱢ ᱡᱩᱢᱲᱤ, ᱡᱚᱢ ᱪᱷᱟᱭ ᱠᱚ ᱢᱮᱛᱟ ᱠᱚᱣᱟ ᱥᱟᱱᱛᱟᱲ ᱛᱮᱫᱚ᱾ ᱚᱱᱟ ᱪᱮ ᱩᱱᱠᱩ ᱫᱚᱠᱚ ᱢᱮᱛᱟ ᱠᱚᱣᱟ ᱠᱟᱹᱞᱩ᱾ ᱟᱨ ᱚᱱᱟ ᱯᱚᱦᱚᱴ ᱜᱮ ᱡᱟᱦᱟᱸ ᱛᱤᱱ ᱨᱮ ᱨᱟᱡᱽ ᱟᱹᱨᱤ ᱠᱚ ᱦᱤᱡᱩᱜᱼᱟ 5 ᱵᱚᱨᱥᱚ ᱨᱮ, 2.5 ᱵᱚᱨᱥᱚ ᱨᱮ, ᱠᱟᱨᱚᱱ 5 ᱵᱚᱨᱥᱚ, 2.5 ᱵᱚᱨᱥᱚ ᱫᱚ ᱱᱚᱣᱟ ᱠᱷᱟᱹᱛᱤᱨ ᱤᱧ ᱢᱮᱱᱮᱫᱼᱟ, ᱥᱚᱨᱯᱚᱧᱪ ᱤᱞᱮᱠᱥᱚᱱ ᱠᱚᱫᱚ 2.5 ᱵᱚᱨᱥᱚ ᱟᱨ 2.5 ᱵᱚᱨᱥᱚ ᱯᱚᱨᱮ ᱮᱢᱮᱞᱮ ᱮᱢᱯᱤ ᱤᱞᱮᱠᱥᱚᱱ ᱦᱤᱡᱩᱜᱼᱟ᱾ ᱩᱱᱠᱩ ᱠᱟᱹᱞᱩ ᱜᱮ ᱪᱮᱫ ᱠᱚ ᱪᱤᱠᱟᱹᱭᱟ? ᱩᱱᱠᱩᱣᱟᱜ ᱯᱚᱦᱚᱴ ᱟᱠᱟᱱᱟ ᱠᱚ ᱡᱚᱢ ᱡᱩᱢᱲᱤ ᱡᱚᱢ ᱪᱷᱟᱭ᱾ ᱮᱱᱠᱷᱟᱱ ᱦᱟᱹᱱᱤᱭᱟᱜ ᱯᱟᱹᱴᱤ ᱨᱮᱦᱚᱸᱭ ᱡᱚᱢ ᱡᱚᱢ ᱠᱟᱜᱼᱟ, ᱟᱨᱦᱚᱸ ᱱᱟᱹᱭᱟᱜ ᱯᱟᱹᱴᱤ ᱨᱮᱦᱚᱸᱭ ᱡᱚᱢ ᱡᱚᱢ ᱠᱟᱜᱼᱟ, ᱴᱚᱞᱟ ᱫᱚ ᱵᱟᱨ ᱯᱮ ᱯᱷᱟᱲ ᱯᱟᱠᱟ ᱠᱟᱜᱼᱟᱭ᱾ ᱢᱟ ᱦᱩᱭᱩᱜ ᱠᱟᱱᱟ ᱪᱮ ᱵᱟᱝ? ᱚᱛ ᱦᱟᱥᱟ ᱦᱟᱹᱴᱤᱧ ᱫᱟᱲᱮᱭᱟᱜᱼᱟ, ᱵᱚᱭᱦᱟ ᱠᱚ ᱦᱟᱹᱴᱤᱧ ᱫᱟᱲᱮᱭᱟᱜᱼᱟ, ᱵᱚᱸᱜᱟ ᱠᱤᱢ ᱦᱟᱹᱴᱤᱧ ᱫᱟᱲᱮᱭᱟᱭᱟ? ᱡᱚᱠᱷᱚᱱ ᱵᱟᱨᱭᱟ ᱡᱟᱦᱮᱨᱮᱜᱼᱟ ᱵᱚ, ᱮᱱᱠᱷᱟᱱ ᱵᱟᱲᱟᱭᱚᱜ ᱠᱟᱱᱟ ᱵᱚᱸᱜᱟ ᱵᱚ ᱦᱟᱹᱴᱤᱧᱮᱫ ᱠᱚᱣᱟ᱾ ᱡᱮ ᱡᱟᱹᱛᱤ ᱥᱟᱢᱴᱟᱣ ᱞᱟᱹᱜᱤᱫ, ᱡᱟᱹᱛᱤ ᱨᱮᱭᱟᱜ ᱵᱷᱟᱹᱞᱟᱹᱭ ᱞᱟᱹᱜᱤᱫ ᱫᱚ ᱛᱤᱥ ᱦᱚᱸ ᱟᱞᱮ ᱵᱟᱞᱮ ᱫᱩᱲᱩᱵ ᱫᱟᱲᱮᱭᱟᱜ ᱠᱟᱱᱟ᱾ ᱡᱟᱹᱛᱤ ᱨᱟᱹᱯᱩᱫ ᱞᱟᱹᱜᱤᱫ, ᱡᱟᱹᱛᱤ ᱢᱟᱞᱚᱴᱚᱜ ᱞᱟᱹᱜᱤᱫ ᱫᱚ ᱟᱞᱮ ᱫᱷᱩᱢᱥᱩᱢ ᱞᱮ ᱠᱩᱨᱩᱢᱩᱴᱩ ᱟᱠᱟᱫᱼᱟ᱾ ᱴᱷᱤᱠ ᱤᱧ ᱢᱮᱱ ᱠᱮᱜᱼᱟ ᱪᱮ ᱵᱟᱝ? ᱮᱲᱮ ᱠᱟᱛᱷᱟ ᱵᱟᱹᱧ ᱢᱮᱱᱮᱜᱼᱟ᱾ ᱟᱹᱛᱩ ᱟᱹᱛᱩ ᱠᱚ ᱫᱩᱲᱩᱵ ᱠᱟᱱᱟ᱾ ᱵᱚᱞ ᱮᱱᱮᱡ ᱛᱮ ᱚᱠᱟ ᱡᱟᱹᱛᱤ ᱨᱮᱱᱟᱜ ᱥᱟᱢᱴᱟᱣ ᱦᱩᱭᱩᱜᱼᱟ? ᱵᱟᱭ ᱦᱩᱭᱩᱜᱼᱟ᱾ ᱥᱤᱨᱯᱟᱹ ᱥᱳᱲᱮ ᱛᱮ ᱚᱠᱟ ᱡᱟᱹᱛᱤ ᱨᱮᱱᱟᱜ ᱥᱟᱢᱴᱟᱣ ᱦᱩᱭᱩᱜᱼᱟ? ᱵᱟᱭ ᱦᱩᱭᱩᱜᱼᱟ᱾ ᱱᱚᱣᱟ ᱵᱟᱲᱟᱭ ᱠᱟᱜ ᱯᱮ᱾ ᱚᱱᱟ ᱫᱚ ᱩᱱᱠᱩ ᱡᱟᱦᱟᱸ ᱨᱟᱡᱽᱟᱹᱨᱤ ᱦᱚᱲ ᱫᱚ ᱟᱵᱚ ᱫᱚᱠᱚ ᱴᱷᱟᱹᱣᱠᱟᱹ ᱠᱚ ᱯᱩᱥᱴᱟᱹᱣ ᱟᱠᱟᱫ ᱵᱚᱱᱟ᱾ ᱱᱩᱠᱩ ᱫᱚ ᱡᱚᱢ, ᱧᱩ, ᱮᱱᱮᱡ, ᱥᱮᱨᱮᱧ ᱡᱩᱫᱤᱢ ᱠᱩᱲᱟᱹᱣᱟᱫ ᱠᱚᱣᱟ, ᱮᱱᱠᱷᱟᱱ ᱫᱚᱭ ᱠᱩᱫᱟᱹᱣ ᱠᱮᱫ ᱢᱮᱭᱟ, ᱟᱨ ᱵᱟᱝᱠᱷᱟᱱ ᱨᱚᱦᱚᱲ ᱦᱟᱨᱛᱟ ᱮᱢᱟᱭ ᱢᱮ, ᱚᱱᱟ ᱠᱩᱫᱟᱹᱣ ᱠᱩᱫᱟᱹᱣ ᱛᱮᱜᱮ ᱱᱩᱭ ᱫᱚ ᱜᱩᱡᱩᱜᱼᱟ᱾ ᱨᱚᱦᱚᱲ ᱦᱟᱨᱛᱟ ᱫᱚ ᱪᱮᱫ? ᱚᱱᱮ ᱯᱷᱩᱴᱵᱚᱞ, ᱡᱟᱦᱟᱸ ᱨᱮ ᱡᱟᱹᱛᱤ ᱨᱤᱱ ᱦᱚᱲ ᱠᱚ ᱫᱩᱲᱩᱵᱼᱟ, ᱦᱩᱭ ᱫᱟᱲᱮᱭᱟᱜᱼᱟ ᱥᱟᱶᱛᱟ ᱤᱫᱤ ᱠᱟᱛᱮ ᱠᱚ ᱫᱩᱲᱩᱵᱼᱟ, ᱦᱩᱭ ᱫᱟᱲᱮᱭᱟᱜᱼᱟ ᱚᱞᱪᱤᱠᱤ ᱤᱫᱤ ᱠᱟᱛᱮ ᱠᱚ ᱫᱩᱲᱩᱵᱼᱟ, ᱦᱩᱭ ᱫᱟᱲᱮᱭᱟᱜᱼᱟ ᱫᱷᱚᱨᱚᱢ ᱤᱫᱤ ᱠᱟᱛᱮ ᱠᱚ ᱫᱩᱲᱩᱵᱼᱟ, ᱦᱩᱭ ᱫᱟᱲᱮᱭᱟᱜᱼᱟ ᱜᱚᱢᱮᱴ ᱴᱷᱮᱱ ᱠᱚ ᱪᱟᱞᱟᱜᱼᱟ, ᱤᱧ ᱩᱱᱠᱩ ᱥᱟᱶ ᱤᱧ ᱛᱟᱦᱮᱸ ᱠᱚᱜᱼᱟ᱾ ᱛᱚ ᱢᱚᱴᱟᱢᱩᱴᱤ ᱟᱯᱮ ᱵᱟᱲᱟᱭ ᱠᱟᱜ ᱯᱮ, ᱤᱧ ᱢᱤᱫᱴᱟᱝ ᱥᱟᱶᱛᱟ ᱫᱩᱞᱟᱹᱲᱤᱭᱟᱹ ᱠᱟᱹᱱᱟᱹᱧ᱾ ᱟᱨ ᱚᱱᱟ ᱞᱮᱠᱟ ᱛᱮᱜᱮ ᱛᱮᱦᱮᱧ ᱫᱚ ᱤᱧ ᱫᱚ ᱚᱱᱠᱟ ᱢᱟᱱᱮ ᱪᱮᱪᱮᱫᱤᱭᱟᱹ ᱞᱮᱠᱟ ᱛᱮ ᱵᱟᱠᱚ ᱦᱚᱦᱚ ᱟᱠᱟᱫᱤᱧᱟ, ᱢᱤᱫᱴᱟᱝ ᱯᱮᱲᱟ ᱞᱮᱠᱟᱛᱮ, ᱵᱟ ᱜᱩᱱᱢᱟᱱ ᱯᱮᱲᱟ ᱞᱮᱠᱟᱛᱮ ᱟᱯᱮ ᱥᱟᱢᱟᱝ ᱨᱮ ᱢᱤᱱᱟᱹᱧᱟ᱾ ᱟᱨ ᱵᱟᱨ ᱯᱮ ᱯᱚᱫ ᱠᱟᱛᱷᱟ ᱟᱯᱮ ᱛᱟᱞᱟᱨᱤᱧ ᱫᱚᱦᱚᱭᱟ ᱱᱟᱦᱟᱜ᱾ ᱮᱱᱟᱝ ᱨᱮᱜᱮᱧ ᱞᱟᱹᱭᱟᱫ ᱯᱮᱭᱟ, ᱡᱚᱛᱚ ᱠᱟᱛᱷᱟ ᱠᱚ ᱞᱟᱹᱭ ᱪᱟᱵᱟ ᱟᱠᱟᱫᱼᱟ᱾ ᱥᱟᱱᱛᱟᱲ, ᱟᱵᱚ ᱵᱚ ᱪᱤᱞᱤ ᱠᱟᱱᱟ? ᱥᱟᱱᱛᱟᱲ᱾ ᱥᱟᱱᱛᱟᱲ ᱠᱷᱚᱱᱟᱜ ᱵᱚ ᱮᱦᱚᱵᱟ, ᱮᱴᱟᱜ ᱥᱮᱫ ᱠᱷᱚᱱ ᱫᱚ ᱵᱟᱵᱚ ᱮᱦᱚᱵᱟ᱾ ᱡᱮᱦᱮᱛᱩ ᱱᱚᱰᱮ ᱥᱟᱱᱛᱟᱲ ᱨᱮᱭᱟᱜ ᱠᱟᱛᱷᱟ ᱦᱩᱭᱩᱜ ᱠᱟᱱᱟ, ᱨᱚᱲ ᱛᱟᱵᱚ ᱪᱮᱫ? ᱥᱟᱱᱛᱟᱲᱤ᱾ ᱥᱟᱱᱛᱟᱲ ᱪᱮᱫᱟᱜ ᱠᱚ ᱢᱮᱛᱟᱜ ᱵᱚᱱᱟ? ᱥᱟᱶ ᱥᱟᱶ ᱛᱮᱵᱚ ᱛᱟᱲᱟᱢᱟ᱾ ᱪᱮᱫ ᱯᱮ ᱵᱩᱡᱷᱟᱹᱣ ᱮᱱᱟ? ᱥᱟᱱᱛᱟᱲ ᱪᱮᱫ? ᱥᱟᱶ ᱥᱟᱶᱛᱮ ᱛᱟᱲᱟᱢ ᱦᱚᱲ ᱫᱚ ᱥᱟᱱᱛᱟᱲ᱾ ᱪᱮᱫ ᱠᱚᱠᱚ ᱛᱟᱲᱟᱢᱟ? ᱥᱟᱶ ᱥᱟᱶ ᱛᱮᱠᱚ ᱮᱱᱮᱡᱼᱟ, ᱥᱟᱶ ᱥᱟᱶ ᱛᱮᱠᱚ ᱠᱟᱹᱢᱤᱭᱟ, ᱥᱟᱶ ᱥᱟᱶ ᱛᱮᱠᱚ ᱛᱟᱦᱮᱱᱟ᱾ ᱪᱮᱫ ᱠᱚ ᱠᱟᱹᱢᱤᱭᱟ? ᱡᱟᱦᱟᱸ ᱛᱟᱠᱚ ᱡᱟᱱᱟᱢᱚᱜ ᱠᱷᱚᱱ ᱜᱩᱡᱩᱜ ᱫᱷᱟᱹᱨᱤᱡ ᱠᱟᱹᱢᱤ ᱢᱮᱱᱟᱜ ᱫᱚ, ᱪᱷᱩᱛ ᱦᱩᱭᱮᱱ, ᱪᱷᱟᱹᱴᱭᱟᱹᱨ ᱦᱩᱭᱮᱱ, ᱵᱟᱯᱞᱟ ᱦᱩᱭᱮᱱ, ᱵᱷᱟᱸᱰᱟᱱ ᱦᱩᱭᱮᱱ, ᱱᱚᱣᱟ ᱥᱟᱱᱟᱢᱟᱜ ᱥᱟᱶ ᱥᱟᱶ ᱛᱮᱠᱚ ᱠᱟᱹᱢᱤᱭᱟ᱾ ᱮᱴᱟᱜ ᱡᱟᱹᱛ ᱠᱚ ᱪᱮ ᱮᱴᱟᱜ ᱫᱷᱚᱨᱚᱢᱟᱱ ᱞᱮᱠᱟ ᱦᱚᱲ ᱫᱚ ᱮᱠᱞᱟ ᱛᱮᱫᱚ ᱱᱩᱠᱩ ᱫᱚ ᱵᱟᱠᱚ ᱠᱟᱹᱢᱤᱭᱟ᱾ ᱚᱠᱚᱭᱟᱱ ᱛᱮᱠᱚ ᱠᱟᱹᱢᱤᱭᱟ? ᱩᱱᱠᱩ ᱢᱟᱹᱡᱷᱤ ᱢᱚᱬᱮ ᱦᱚᱲᱟᱱ ᱥᱟᱶ ᱛᱮᱠᱚ ᱠᱟᱹᱢᱤ ᱛᱮ ᱱᱩᱠᱩ ᱫᱚ ᱥᱟᱱᱛᱟᱲ᱾ ᱮᱱᱮᱡ ᱟᱠᱚ ᱥᱟᱶ ᱥᱟᱶ ᱛᱮᱜᱮ, ᱮᱠᱞᱟ ᱫᱚ ᱰᱷᱮᱸᱡᱟᱝ ᱰᱩᱵᱩᱞ ᱫᱚ ᱵᱟᱠᱚ ᱮᱱᱮᱡᱼᱟ᱾ ᱥᱟᱶ ᱥᱟᱶ ᱛᱮᱠᱚ ᱮᱱᱮᱡ ᱠᱷᱟᱹᱛᱤᱨ ᱛᱮ, ᱥᱟᱶ ᱥᱟᱶ ᱛᱮᱠᱚ ᱠᱟᱹᱢᱤ ᱠᱷᱟᱹᱛᱤᱨ ᱛᱮ, ᱥᱟᱶ ᱥᱟᱶ ᱛᱮᱠᱚ ᱛᱟᱦᱮᱱ ᱠᱷᱟᱹᱛᱤᱨ ᱛᱮ ᱱᱩᱠᱩ ᱫᱚ ᱥᱟᱱᱛᱟᱲ᱾ ᱮᱴᱟᱜ ᱡᱟᱹᱛ ᱠᱚᱫᱚ ᱮᱠᱞᱟ ᱮᱠᱞᱟ ᱜᱮᱠᱚ ᱛᱟᱦᱮᱱᱟ᱾ ᱚᱸᱰᱮ ᱵᱟᱢᱲᱮ ᱢᱤᱫᱴᱟᱹᱜ ᱜᱮ ᱛᱟᱦᱮᱱᱟ, ᱵᱟᱠᱷᱟᱱ ᱦᱟᱸᱰᱮ ᱯᱟᱴᱷᱟᱱ ᱢᱤᱫᱴᱮᱡ ᱜᱮ ᱛᱟᱦᱮᱱᱟ, ᱚᱱᱠᱟ ᱫᱚ ᱥᱟᱱᱛᱟᱲ ᱫᱚ ᱵᱟᱠᱚ ᱛᱟᱦᱮᱱᱟ᱾ ᱮᱦᱚᱵ ᱠᱷᱚᱱ ᱱᱩᱠᱩ ᱫᱚ ᱥᱟᱶ ᱥᱟᱶ ᱛᱮᱠᱚ ᱛᱟᱦᱮᱱᱟ᱾ ᱟᱨ ᱡᱟᱦᱟᱸ ᱨᱮᱠᱚ ᱛᱟᱦᱮᱱᱟ, ᱚᱸᱰᱮ ᱢᱤᱫᱴᱟᱝ ᱵᱩᱨᱩ ᱪᱤᱭᱟᱹ ᱠᱟᱛᱮ ᱫᱤᱥᱚᱢ ᱠᱚ ᱛᱮᱸᱜᱮᱱᱟ᱾ ᱚᱱᱛᱮ ᱫᱚ ᱦᱟᱸᱜ ᱠᱚᱢ ᱜᱤᱧ ᱞᱟᱹᱭᱟ᱾ ᱛᱚ ᱫᱤᱥᱚᱢ ᱛᱮᱸᱜᱮᱱ ᱨᱮ ᱢᱤᱫᱴᱟᱝ ᱥᱤᱢ ᱥᱟᱺᱰᱤ ᱠᱚ ᱛᱚᱞᱮᱭᱟ, ᱟᱨ ᱩᱱᱤ ᱫᱚ ᱫᱷᱚᱨᱚᱢ ᱧᱩᱛᱩᱢ ᱛᱮᱠᱚ ᱛᱚᱞᱮᱭᱟ᱾ ᱚᱸᱰᱮ ᱠᱷᱚᱱ ᱜᱮ ᱱᱟᱦᱟᱜ ᱟᱠᱚᱣᱟᱜ ᱛᱮᱸᱜᱮᱱᱟᱠᱚ ᱡᱟᱦᱮᱨ ᱟᱨ ᱛᱟᱦᱮᱱ, ᱡᱟᱦᱮᱨ ᱟᱨ ᱛᱟᱦᱮᱱ ᱴᱷᱟᱶ ᱠᱚ ᱛᱮᱸᱜᱮᱱᱟ᱾ ᱚᱱᱮ ᱡᱟᱦᱟᱸ ᱠᱚ ᱛᱮᱸᱜᱮᱱ ᱠᱮᱫ ᱫᱚ, ᱡᱟᱦᱟᱸ ᱜᱮ ᱱᱤᱛᱚᱜ ᱠᱤᱧᱡᱷᱤᱨ ᱨᱮ ᱟᱹᱛᱩ ᱫᱤᱥᱚᱢ ᱵᱚᱱ ᱧᱮᱞᱮᱫ ᱫᱚ, ᱮᱴᱟᱜ ᱠᱚᱨᱮ ᱦᱚᱸ ᱡᱟᱦᱟᱸ ᱥᱟᱱᱛᱟᱲ ᱢᱮᱱᱟᱜ ᱠᱚᱫᱚ, ᱩᱱᱠᱩ ᱦᱚᱸ ᱱᱚᱝᱠᱟ ᱜᱮ ᱯᱟᱞᱮ ᱛᱮᱸᱜᱮᱱ ᱠᱟᱛᱮ ᱠᱚ ᱛᱟᱦᱮᱸ ᱟᱠᱟᱱᱟ, ᱜᱤᱨᱟᱹᱵᱟᱥ ᱟᱠᱟᱱᱟ, ᱟᱨ ᱛᱮᱸᱜᱮᱱ ᱠᱟᱛᱮ ᱡᱟᱦᱮᱨ ᱠᱚ ᱵᱮᱱᱟᱣ ᱟᱠᱟᱫᱼᱟ, ᱟᱨ ᱚᱱᱟ ᱨᱮᱭᱟᱜ ᱠᱟᱹᱢᱤ ᱦᱚᱨᱟ ᱱᱚᱜᱼᱚ ᱱᱚᱝᱠᱟ ᱠᱚ ᱟᱹᱜᱩ ᱟᱠᱟᱫᱼᱟ᱾ ᱟᱫᱚ ᱚᱱᱮ ᱚᱱᱟ ᱠᱟᱹᱢᱤ ᱦᱚᱨᱟ ᱨᱮ ᱡᱟᱦᱟᱸᱭ ᱡᱟᱦᱟᱸᱭ ᱠᱚᱠᱚ ᱞᱟᱹᱠᱛᱤᱜᱼᱟ, ᱱᱤᱛᱚᱜ ᱜᱮ ᱚᱱᱛᱚ ᱵᱟᱹᱵᱩ ᱛᱤᱠᱤᱱ ᱯᱩᱥᱴᱟᱹᱣ ᱥᱟᱺᱦᱤᱡ ᱯᱟᱞᱮ ᱡᱚᱛᱚ ᱦᱚᱲ ᱠᱤᱱ ᱞᱟᱹᱭᱟᱫ ᱯᱮᱭᱟ᱾ ᱚᱠᱟ ᱠᱚᱨᱮ ᱱᱟᱦᱟᱜ ᱥᱚᱱᱫᱮᱦᱚ ᱛᱟᱯᱮ ᱢᱮᱱᱟᱜᱼᱟ, ᱛᱟᱭᱚᱢ ᱛᱮᱵᱚ ᱜᱟᱯᱟᱞ ᱢᱟᱨᱟᱜᱼᱟ᱾ ᱤᱧ ᱠᱟᱹᱴᱤᱡ ᱨᱚᱲ ᱯᱩᱨᱟᱹᱣ ᱦᱚᱪᱚᱧ ᱯᱮ, ᱛᱟᱭᱚᱢ ᱛᱮ ᱱᱟᱦᱟᱜ ᱠᱩᱠᱞᱤ ᱫᱚᱦᱚᱭ ᱯᱮ᱾ ᱚᱱᱮ ᱡᱮ ᱠᱚ ᱡᱟᱦᱮᱨ ᱠᱚ ᱛᱮᱸᱜᱮᱱ ᱠᱮᱫ ᱫᱚ ᱟᱹᱛᱩ ᱫᱤᱥᱚᱢ ᱠᱟᱛᱮ, ᱱᱤᱛᱚᱜ ᱜᱮ ᱦᱟᱸᱰᱮ ᱢᱤᱫᱴᱮᱡ ᱵᱚᱭᱦᱟ ᱠᱤᱱ ᱠᱩᱠᱞᱤ ᱠᱟᱱ ᱛᱟᱦᱮᱸᱫ, ᱵᱟᱨᱭᱟ ᱡᱟᱦᱮᱨ ᱪᱮᱫ ᱞᱮᱠᱟᱨᱮ ᱵᱮᱱᱟᱣ ᱮᱱᱟ ᱵᱟ ᱵᱟᱨᱭᱟ ᱢᱟᱹᱡᱷᱤ ᱪᱮᱫ ᱞᱮᱠᱟ ᱨᱮᱠᱤᱱ ᱵᱮᱱᱟᱣ ᱮᱱᱟ? ᱥᱟᱹᱨᱤ ᱜᱮ ᱠᱤ ᱮᱦᱚᱵ ᱨᱮ ᱡᱟᱦᱟᱸ ᱟᱹᱛᱩ ᱛᱟᱦᱮᱸ ᱠᱟᱱᱟ, ᱢᱮᱱᱫᱚ ᱫᱤᱜᱤ ᱯᱩᱥ ᱵᱚ ᱢᱮᱱᱟ, ᱢᱮᱱᱫᱚ ᱵᱷᱩᱲᱵᱮᱲᱟ ᱵᱚ ᱢᱮᱱᱟ, ᱵᱟᱠᱷᱟᱱ ᱡᱟᱦᱟᱸ ᱜᱮ ᱵᱟᱹᱞᱤᱭᱟᱹ ᱰᱷᱤᱯᱟᱹ ᱵᱚ ᱢᱮᱱᱟ, ᱛᱚ ᱥᱟᱹᱨᱤ ᱜᱮ ᱠᱤ ᱵᱟᱨᱭᱟ ᱱᱟᱭᱠᱮ ᱵᱟᱨᱭᱟ ᱢᱟᱹᱡᱷᱤ ᱠᱤᱱ ᱛᱟᱦᱮᱸ ᱠᱟᱱᱟ? ᱫᱩ ᱵᱟᱝ ᱨᱮᱦᱚᱸ ᱵᱟᱝ ᱜᱮ᱾ ᱢᱤᱫᱴᱟᱹᱜ ᱟᱹᱛᱩ ᱨᱮ ᱢᱤᱫᱴᱟᱹᱜ ᱢᱟᱹᱡᱷᱤ, ᱢᱤᱫᱴᱟᱹᱜ ᱱᱟᱭᱠᱮ ᱟᱱᱛᱮ ᱜᱮ ᱚᱱᱟ ᱟᱹᱛᱩ ᱠᱚ ᱛᱮᱸᱜᱮᱱ ᱛᱟᱞᱟᱠ ᱞᱟᱜᱼᱟ ᱟᱨ ᱚᱸᱰᱮ ᱜᱤᱨᱟᱹᱵᱟᱹᱥᱤ ᱠᱟᱛᱮ ᱛᱮᱦᱮᱧ ᱫᱷᱟᱹᱨᱤᱡ ᱢᱮᱱᱟᱜ ᱠᱚᱣᱟ᱾ ᱱᱚᱣᱟ ᱦᱩᱭᱩᱜ ᱠᱟᱱᱟ ᱥᱟᱹᱨᱤᱭᱟᱹᱛ᱾ ᱢᱮᱱᱠᱷᱟᱱ ᱛᱮᱦᱮᱧ ᱡᱟᱦᱟᱸ ᱟᱱᱟᱴ ᱦᱮᱡ ᱮᱱᱟ, ᱠᱩᱠᱞᱤ ᱦᱤᱡᱩᱜ ᱠᱟᱱᱟ ᱵᱟ ᱦᱚᱲᱟᱜ ᱡᱟᱦᱟᱸ ᱥᱚᱱᱫᱮᱦᱚ ᱛᱟᱦᱮᱱ ᱠᱟᱱᱟ, ᱚᱱᱟ ᱪᱮᱛᱟᱱ ᱨᱮᱜᱮᱧ ᱜᱟᱞᱢᱟᱨᱟᱣᱟ᱾ ᱮᱱᱟ ᱨᱮᱜᱮᱧ ᱞᱟᱹᱭᱮᱫ ᱠᱚᱣᱟ, ᱡᱚᱛᱚ ᱠᱚ ᱞᱟᱹᱭ ᱪᱟᱵᱟ ᱟᱠᱟᱜᱼᱟ᱾ ᱚᱱᱛᱮ ᱵᱟᱝ ᱟᱛᱨᱮ ᱠᱟᱛᱮ ᱱᱚᱛᱮ ᱜᱮᱵᱚ ᱞᱟᱹᱭᱟ᱾ ᱢᱮᱱᱮᱫ, ᱚᱱᱮ ᱡᱟᱦᱟᱸ ᱟᱹᱛᱩ ᱨᱮ ᱵᱟᱵᱚ ᱯᱚᱴᱟᱣ ᱞᱮᱱ ᱫᱚ, ᱟᱹᱛᱩ ᱨᱮ ᱵᱟᱵᱚ ᱜᱟᱯᱟᱱ ᱞᱮᱱ ᱫᱚ, ᱟᱵᱚ ᱛᱟᱞᱟᱨᱮ ᱦᱤᱥᱟᱹ ᱥᱩᱭᱟᱹ ᱥᱤᱨᱡᱟᱹᱣ ᱮᱱ ᱫᱚ, ᱚᱱᱮ ᱚᱸᱰᱮ ᱠᱷᱚᱱ ᱜᱮ ᱛᱮᱦᱮᱧ ᱫᱚ ᱱᱚᱜᱼᱚ ᱱᱩᱱᱟᱹᱜ ᱢᱟᱹᱡᱷᱤ ᱠᱚᱣᱟᱜ ᱫᱩᱲᱩᱵ ᱯᱟᱲᱟᱣ ᱟᱠᱟᱱᱟ᱾ ᱪᱮᱫᱟᱜ ᱛᱮᱦᱮᱧ ᱢᱟᱹᱡᱷᱤ ᱵᱚ ᱫᱩᱲᱩᱵ ᱟᱠᱟᱱᱟ ᱯᱮ ᱵᱟᱲᱟᱭᱟ? ᱟᱵᱚ ᱡᱮ ᱵᱚ ᱦᱤᱨᱤᱡ ᱯᱟᱹᱥᱤᱨᱚᱜ ᱠᱟᱱᱟ, ᱦᱤᱴᱟᱹᱝ ᱡᱟᱲᱟᱝᱚᱜ ᱠᱟᱱᱟ, ᱱᱩᱠᱩ ᱠᱚ ᱥᱟᱵ ᱥᱟᱢᱴᱟᱣ ᱵᱟ ᱡᱩᱢᱤᱫ ᱟᱹᱜᱩ ᱞᱟᱹᱜᱤᱫ ᱛᱮ ᱢᱤᱫᱴᱮᱡ ᱴᱚᱴᱷᱟ ᱨᱮᱱ ᱢᱟᱹᱡᱷᱤ ᱟᱨ ᱢᱤᱫᱴᱮᱡ, ᱢᱟᱱᱮ, ᱟᱠᱚ ᱟᱠᱚ ᱛᱩᱞᱩᱡ ᱥᱟᱹᱜᱟᱹᱭ ᱛᱚᱞ ᱞᱟᱹᱜᱤᱫ᱾ ᱛᱮᱦᱮᱧᱟᱜ ᱫᱩᱯᱲᱩᱵ ᱫᱚ ᱪᱮᱫ ᱠᱟᱱᱟ? ᱡᱟᱦᱟᱸᱭ ᱜᱮᱠᱚ ᱞᱟᱹᱭᱟᱫ ᱵᱚᱱᱟ, ᱚᱱᱟ ᱢᱟ ᱱᱟᱦᱟᱜ ᱪᱮᱫᱚᱜ ᱠᱟᱛᱷᱟ ᱜᱮ᱾ ᱢᱩᱬᱩᱛ ᱩᱫᱽᱫᱮᱥᱥᱚ ᱫᱚ ᱟᱵᱚ ᱡᱟᱦᱟᱸ ᱱᱚᱣᱟ ᱯᱤᱲ ᱨᱮ ᱵᱟ ᱱᱚᱣᱟ ᱟᱥᱮᱠᱟ ᱪᱟᱸᱜᱟ ᱥᱮᱢᱞᱮᱫ ᱨᱮ ᱢᱮᱱᱟᱜ ᱵᱚᱱ ᱢᱟᱹᱡᱷᱤ ᱠᱚ, ᱟᱵᱚ ᱢᱟᱹᱫᱽ ᱨᱮ ᱱᱟᱭᱠᱮ ᱠᱚ, ᱟᱵᱚ ᱢᱟᱹᱫᱽ ᱨᱮ ᱢᱤᱫᱴᱟᱝ ᱥᱩᱞᱩᱠ ᱥᱟᱹᱜᱟᱹᱭ ᱛᱚᱯᱚᱞ ᱨᱮᱭᱟᱜ ᱠᱟᱛᱷᱟ᱾ ᱟᱵᱚ ᱚᱱᱟ ᱡᱚᱠᱷᱚᱱ ᱢᱤᱫᱴᱟᱝ ᱴᱚᱞᱟ ᱨᱮᱜᱮ ᱥᱩᱞᱩᱠ ᱥᱟᱹᱜᱟᱹᱭ ᱵᱟᱹᱱᱩᱜ ᱟᱱᱟ, ᱪᱤᱠᱟᱛᱮ ᱦᱩᱭ ᱫᱟᱲᱮᱭᱟᱜᱼᱟ ᱢᱤᱫᱴᱟᱝ ᱯᱤᱲ ᱵᱟ ᱢᱤᱫᱴᱟᱝ ᱵᱞᱚᱠ ᱵᱟ ᱢᱤᱫᱴᱟᱝ ᱡᱟᱦᱟᱸ ᱵᱚ ᱢᱮᱱᱮᱜᱼᱟ ᱟᱥᱮᱠᱟ ᱪᱟᱸᱜᱟ ᱥᱮᱢᱞᱮᱫ ᱨᱤᱱ ᱢᱟᱹᱡᱷᱤ ᱢᱚᱬᱮ ᱦᱚᱲ ᱠᱚᱠᱚ ᱢᱤᱫ ᱫᱟᱲᱮᱭᱟᱜᱼᱟ? ᱚᱱᱠᱟᱱ ᱠᱩᱠᱞᱤ ᱦᱤᱡᱩᱜᱼᱟ ᱪᱮ ᱵᱟᱝᱟ? ᱢᱤᱫᱴᱟᱝ ᱟᱹᱛᱩ ᱨᱮᱜᱮ ᱡᱚᱠᱷᱚᱱ ᱵᱟᱵᱚ ᱥᱟᱯᱟᱦᱚᱜ ᱠᱟᱱᱟ, ᱢᱤᱫᱴᱟᱝ ᱟᱹᱛᱩ ᱢᱤᱫᱴᱟᱝ ᱢᱟᱹᱡᱷᱤ ᱠᱷᱚᱱᱟᱜ ᱵᱚ ᱵᱟᱨᱭᱟ ᱢᱟᱹᱡᱷᱤ ᱠᱟᱱᱟ, ᱵᱟᱨᱭᱟ ᱱᱟᱭᱠᱮ ᱠᱟᱱᱟ ᱵᱚ, ᱚᱱᱟ ᱠᱤ ᱥᱚᱢᱵᱷᱚᱵᱚᱜᱼᱟ? ᱵᱟᱭ ᱜᱟᱱᱚᱜᱼᱟ, ᱵᱟᱭ ᱜᱟᱱᱚᱜᱼᱟ᱾ ᱵᱟᱝᱜᱮ, ᱵᱟᱭ ᱜᱟᱱᱚᱜᱼᱟ᱾ ᱛᱚ ᱟᱯᱮ ᱜᱮ ᱱᱟᱦᱟᱜ ᱯᱮ ᱢᱮᱱᱮᱜᱼᱟ ᱵᱟᱭ ᱜᱟᱱᱚᱜᱼᱟ᱾ ᱤᱧᱟᱹᱜ ᱢᱮᱱ ᱱᱚᱣᱟ, ᱚᱛ ᱦᱟᱥᱟ ᱦᱟᱹᱴᱤᱧ ᱫᱟᱲᱮᱭᱟᱜᱼᱟ, ᱵᱚᱭᱦᱟ ᱠᱚ ᱦᱟᱹᱴᱤᱧ ᱫᱟᱲᱮᱭᱟᱜᱼᱟ, ᱵᱚᱸᱜᱟ ᱠᱤᱢ ᱦᱟᱹᱴᱤᱧ ᱫᱟᱲᱮᱭᱟᱭᱟ? ᱡᱚᱠᱷᱚᱱ ᱵᱟᱨᱭᱟ ᱡᱟᱦᱮᱨᱮᱜᱼᱟ ᱵᱚ, ᱮᱱᱠᱷᱟᱱ ᱵᱟᱲᱟᱭᱚᱜ ᱠᱟᱱᱟ ᱵᱚᱸᱜᱟ ᱵᱚ ᱦᱟᱹᱴᱤᱧᱮᱫ ᱠᱚᱣᱟ᱾ ᱱᱚᱝᱠᱟ ᱩᱭᱦᱟᱹᱨᱚᱜ ᱠᱟᱱᱟ ᱪᱮ ᱵᱟᱝ? ᱵᱚᱸᱜᱟ ᱫᱚ ᱢᱤᱫᱴᱟᱹᱝ ᱱᱟᱭᱠᱮ ᱜᱮ ᱛᱮᱸᱜᱮᱱ ᱟᱠᱟᱫ ᱠᱚᱣᱟᱭ, ᱢᱤᱫᱴᱟᱹᱝ ᱢᱟᱹᱡᱷᱤ ᱢᱚᱬᱮ ᱦᱚᱲ ᱟᱱᱛᱮ ᱜᱮᱠᱚ ᱛᱮᱸᱜᱮᱱ ᱟᱠᱟᱫ ᱠᱚᱣᱟ, ᱢᱤᱫ ᱴᱷᱮᱱ ᱜᱮᱠᱚ ᱛᱮᱸᱜᱮᱱ ᱟᱠᱟᱫ ᱠᱚᱣᱟ, ᱪᱤᱠᱟᱛᱮ ᱵᱟᱨᱭᱟ ᱡᱟᱦᱮᱨᱚᱜ ᱠᱟᱱᱟ? ᱛᱚ ᱵᱚᱭᱦᱟ ᱠᱚ, ᱱᱚᱣᱟ ᱩᱭᱦᱟᱹᱨ ᱫᱚᱦᱚᱭ ᱢᱟ, ᱱᱚᱣᱟ ᱫᱚ ᱛᱤᱥ ᱦᱚᱸ ᱟᱞᱚᱯᱮ ᱠᱟᱹᱢᱤᱭᱟ, ᱵᱟᱝ ᱦᱩᱭ ᱫᱟᱲᱮᱭᱟᱜᱼᱟ, ᱵᱚᱲᱦᱮ ᱟᱞᱚᱯᱮ ᱠᱟᱹᱢᱤᱭᱟ, ᱵᱚᱨᱚᱝ ᱟᱞᱚᱯᱮ ᱵᱚᱸᱜᱟᱜᱼᱟ᱾ ᱪᱮᱫ ᱠᱚ ᱵᱟᱯᱮ ᱜᱟᱯᱟᱱ ᱟᱠᱟᱱᱟ, ᱱᱩᱠᱩ ᱯᱤᱲ ᱱᱤᱛᱚᱜ ᱠᱚ ᱫᱚᱲᱦᱚᱭᱮᱱᱟ, ᱯᱤᱲ ᱠᱚ ᱵᱟ ᱟᱥᱮᱠᱟ ᱪᱟᱸᱜᱟ ᱥᱮᱢᱞᱮᱫ ᱮ ᱫᱚᱲᱦᱚᱭᱮᱱᱟ, ᱟᱯᱮ ᱠᱚ ᱥᱟᱢᱴᱟᱣ ᱯᱮ ᱞᱟᱹᱜᱤᱫ᱾ ᱡᱟᱦᱟᱸ ᱟᱹᱛᱩ ᱨᱮ ᱡᱟᱦᱟᱱᱟᱜ ᱮᱴᱠᱮᱴᱚᱬᱮ ᱦᱩᱭᱩᱜᱼᱟ, ᱟᱯᱮ ᱩᱱᱠᱩ ᱡᱟᱦᱟᱸ ᱠᱟᱹᱢᱤᱭᱟᱹ ᱠᱚᱲᱟ ᱪᱮ ᱪᱮᱫ ᱵᱚ ᱢᱮᱱ ᱠᱮᱭᱟ, ᱮᱠᱡᱤᱠᱤᱭᱩᱴᱤᱵᱷ ᱢᱮᱢᱵᱟᱨ ᱡᱟᱦᱟᱸ ᱵᱚ ᱢᱮᱱᱮᱜᱼᱟ, ᱩᱱᱠᱩ ᱫᱟᱨᱟᱭ ᱛᱮ ᱠᱷᱚᱵᱚᱨ ᱥᱮᱴᱮᱨ ᱯᱮ ᱟᱨ ᱱᱩᱠᱩ ᱛᱩᱞᱟᱹ ᱢᱟᱢᱞᱟ ᱠᱟᱛᱮ ᱚᱱᱟ ᱨᱚᱯᱷᱟ ᱫᱚᱯᱷᱟᱭ ᱯᱮ ᱵᱟ ᱢᱤᱫ ᱡᱩᱢᱤᱫ ᱟᱹᱜᱩᱭ ᱯᱮ, ᱮᱱ ᱨᱮᱦᱚᱸ ᱵᱷᱮᱜᱟᱨᱚᱜ ᱟᱞᱚᱯᱮ ᱨᱤᱠᱟᱹᱭᱟ᱾ ᱯᱩᱥᱴᱟᱹᱣ ᱯᱮ ᱵᱩᱡᱷᱟᱹᱣ ᱠᱮᱜᱼᱟ? ᱤᱧᱟᱹᱜ ᱢᱮᱱ ᱨᱮᱭᱟᱜ ᱠᱟᱛᱷᱟ ᱫᱚ ᱱᱚᱣᱟ ᱠᱟᱱᱟ, ᱛᱮᱦᱮᱧ ᱥᱟᱱᱛᱟᱲ ᱠᱚ ᱡᱩᱢᱤᱫᱚᱜ ᱞᱟᱹᱜᱤᱫ ᱠᱚ ᱨᱤᱠᱟᱹᱭᱟ᱾ ᱟᱞᱚᱯᱮ ᱵᱷᱟᱹᱵᱤᱭᱟ ᱫᱤᱜᱤ ᱯᱩᱥ ᱨᱮᱜᱮ ᱱᱚᱝᱠᱟ ᱠᱚ ᱫᱩᱲᱩᱵ ᱟᱠᱟᱱᱟ᱾ ᱜᱚᱴᱟ ᱟᱹᱛᱩ ᱟᱹᱛᱩ, ᱚᱠᱟ ᱟᱥᱟᱢ ᱨᱮ, ᱚᱠᱟ ᱵᱮᱝᱜᱚᱞ ᱨᱮ, ᱚᱠᱟ ᱡᱷᱟᱲᱠᱷᱚᱸᱰ ᱨᱮ, ᱚᱠᱟ ᱵᱩᱨᱩ ᱵᱷᱤᱛᱨᱤ ᱨᱮ, ᱱᱚᱝᱠᱟ ᱠᱚ ᱫᱩᱲᱩᱵ ᱠᱟᱱᱟ᱾ ᱪᱮᱫᱟᱜ ᱠᱚ ᱫᱩᱲᱩᱵ ᱠᱟᱱᱟ? ᱛᱮᱦᱮᱧ ᱟᱠᱚ ᱛᱮᱠᱚ ᱩᱭᱦᱟᱹᱨᱚᱜ ᱠᱟᱱᱟ, ᱟᱞᱮ ᱚᱠᱟ ᱨᱮ ᱪᱚᱝ ᱚᱠᱟᱨᱮ ᱞᱮ ᱦᱤᱨᱤᱡ ᱯᱟᱹᱥᱤᱨᱚᱜ ᱠᱟᱱ ᱜᱮᱭᱟ, ᱵᱟᱞᱮ ᱥᱟᱢᱴᱟᱜ ᱠᱟᱱᱟ, ᱵᱟᱞᱮ ᱜᱟᱯᱟᱱ ᱠᱟᱱᱟ, ᱵᱟᱞᱮ ᱵᱩᱯᱩᱡᱷᱟᱹᱜ ᱠᱟᱱᱟ᱾ ᱦᱩᱭ ᱫᱟᱲᱮᱭᱟᱜᱼᱟ, ᱚᱱᱟ ᱫᱚ ᱵᱟᱝ ᱵᱩᱯᱩᱡᱷᱟᱹᱜ ᱫᱚ ᱦᱩᱭᱩᱜ ᱜᱮᱭᱟ᱾ ᱱᱤᱛᱚᱜ ᱦᱚᱸ ᱟᱵᱚ ᱛᱟᱞᱟᱨᱮ ᱵᱩᱯᱩᱡᱷᱟᱹᱜ ᱫᱚ ᱩᱱᱟᱹᱜ ᱫᱚ ᱵᱟᱝ ᱯᱩᱥᱴᱟᱹᱣ ᱠᱟᱱᱟ᱾ ᱱᱩᱠᱩ ᱠᱚ ᱵᱩᱡᱷᱟᱹᱣ ᱟᱠᱟᱫ ᱵᱚᱱ ᱨᱮᱦᱚᱸ ᱵᱟᱭ ᱯᱩᱥᱴᱟᱹᱣ ᱟᱠᱟᱱᱟ᱾ ᱮᱱ ᱨᱮᱦᱚᱸ ᱟᱵᱚ ᱵᱚ ᱛᱚᱸᱜᱮ ᱫᱚᱦᱚ ᱠᱟᱜᱼᱟ ᱱᱚᱣᱟ ᱵᱩᱡᱷᱟᱹᱣ ᱞᱟᱹᱜᱤᱫ ᱛᱮ ᱟᱨ ᱢᱤᱫᱩᱜ ᱞᱟᱹᱜᱤᱫ ᱛᱮ᱾ ᱱᱚᱣᱟ ᱦᱩᱭᱩᱜ ᱠᱟᱱᱟ ᱢᱟᱨᱟᱝ ᱩᱫᱽᱫᱮᱥᱥᱚ᱾ ᱚᱱᱟ ᱩᱫᱽᱫᱮᱥᱥᱚ ᱫᱚᱦᱚ ᱠᱟᱛᱮ ᱜᱮ ᱛᱮᱦᱮᱧ ᱟᱵᱚ ᱱᱚᱰᱮ ᱵᱚ ᱡᱟᱣᱨᱟ ᱟᱠᱟᱱᱟ᱾ ᱤᱧ ᱟᱯᱮ ᱠᱚ ᱛᱩᱞᱩᱡ ᱤᱧ ᱦᱚᱸ ᱪᱮᱫᱚᱜ ᱜᱤᱧ ᱦᱮᱡ ᱟᱠᱟᱱᱟ᱾ ᱟᱞᱚᱯᱮ ᱵᱷᱟᱹᱵᱤᱭᱟ ᱱᱩᱭ ᱫᱚ ᱪᱮᱫ ᱟᱠᱟᱫ ᱛᱮ ᱞᱟᱹᱭ ᱟᱞᱮ ᱠᱟᱱᱟ᱾ ᱵᱟᱝ ᱜᱮ, ᱤᱧ ᱦᱚᱸ ᱪᱮᱫᱚᱜ ᱜᱤᱧ ᱦᱮᱡ ᱟᱠᱟᱱᱟ᱾ ᱟᱨᱦᱚᱸ ᱵᱟᱹᱧ ᱪᱮᱫ ᱟᱠᱟᱫ ᱜᱮᱭᱟ᱾ ᱛᱚ ᱚᱱᱠᱟ ᱜᱮ ᱚᱠᱚᱭ ᱠᱚ ᱪᱚ ᱛᱤᱱᱟᱹᱜ ᱵᱚ ᱪᱮᱫ ᱟᱠᱟᱫᱼᱟ, ᱟᱨ ᱵᱟᱠᱷᱟᱱ ᱚᱠᱚᱭ ᱠᱚ ᱵᱟᱵᱚ ᱪᱮᱫ ᱟᱠᱟᱫᱼᱟ, ᱱᱚᱰᱮ ᱜᱮᱵᱚ ᱪᱮᱫᱚᱜᱼᱟ, ᱞᱟᱹᱯᱟᱹᱭᱟᱵᱚ᱾ ᱟᱨᱦᱚᱸ ᱚᱱᱠᱟ ᱟᱵᱚᱣᱟᱜ ᱥᱮᱨᱣᱟᱭ ᱞᱟᱹᱭᱮᱜᱼᱟ ᱵᱟ ᱟᱵᱚᱣᱟᱜ ᱱᱟᱜᱟᱢᱮ ᱞᱟᱹᱭᱮᱜᱼᱟ᱾ ᱪᱮᱫ ᱮ ᱞᱟᱹᱭᱮᱜᱼᱟ ᱵᱟᱰᱟᱭᱟᱯᱮ? ᱟᱵᱚ ᱫᱚ 12 ᱯᱟᱹᱨᱤᱥ ᱦᱚᱲ ᱠᱟᱱᱟ ᱵᱚ᱾ ᱯᱤᱞᱪᱩ ᱦᱟᱲᱟᱢ ᱨᱮᱱ 12 ᱯᱟᱹᱨᱤᱥ ᱦᱚᱲ ᱨᱮᱵᱚ ᱦᱟᱹᱴᱤᱧ ᱮᱱᱟ᱾ 12 ᱜᱚᱴᱟᱝ ᱜᱟᱲ ᱢᱮᱱᱟᱜᱼᱟ ᱟᱨ 12 ᱜᱚᱴᱟᱝ ᱫᱷᱚᱨᱚᱢ ᱜᱩᱨᱩ ᱠᱚ ᱛᱟᱦᱮᱸ ᱠᱟᱱᱟ᱾ ᱱᱚᱣᱟ ᱯᱮ ᱟᱸᱡᱚᱢ ᱟᱠᱟᱫᱼᱟ ᱪᱮ ᱵᱟᱝ? 12 ᱜᱚᱴᱟᱝ ᱯᱟᱹᱨᱤᱥ ᱯᱮ ᱟᱸᱡᱚᱢ ᱟᱠᱟᱫᱼᱟ ᱪᱮ ᱵᱟᱝ? 12 ᱜᱚᱴᱟᱝ ᱜᱟᱲ, ᱚᱱᱟ ᱯᱟᱹᱨᱤᱥ ᱟᱹᱱᱩᱡ ᱜᱟᱲ ᱛᱟᱦᱮᱸ ᱠᱟᱱᱟ᱾ ᱜᱟᱲ, ᱯᱟᱹᱨᱤᱥ ᱟᱹᱱᱩᱡ ᱜᱟᱲ ᱛᱟᱦᱮᱸ ᱠᱟᱱᱟ᱾ ᱟᱨ ᱯᱨᱚᱛᱮᱠ ᱜᱟᱲ ᱨᱮ, ᱚᱱᱟ 12 ᱜᱚᱴᱟᱝ ᱜᱟᱲ ᱨᱮ 12 ᱜᱚᱴᱟᱝ ᱜᱩᱨᱩ ᱠᱚ ᱛᱟᱦᱮᱸ ᱠᱟᱱᱟ᱾ ᱟᱨ ᱩᱱᱠᱩ ᱜᱩᱨᱩᱣᱟᱱ ᱛᱮᱜᱮ ᱱᱚᱣᱟ ᱥᱚᱢᱟᱡᱽ ᱨᱮᱭᱟᱜ ᱠᱟᱛᱷᱟ ᱪᱟᱨᱪᱟᱜ ᱠᱟᱱ ᱛᱟᱦᱮᱸᱫ᱾ ᱪᱮᱫ ᱞᱮᱠᱟ ᱪᱟᱨᱪᱟᱜ ᱠᱟᱱ ᱛᱟᱦᱮᱸᱫ? ᱚᱱᱟ ᱛᱷᱩᱛᱤ ᱯᱩᱦᱴᱤ ᱵᱟᱠᱷᱮᱬ ᱵᱤᱱᱛᱤ ᱛᱟᱞᱟ ᱛᱮᱜᱮ ᱪᱟᱨᱪᱟ ᱦᱤᱡᱩᱜ ᱠᱟᱱ ᱛᱟᱦᱮᱸᱫ᱾ ᱢᱟᱱᱮ ᱵᱤᱱ ᱚᱞ ᱛᱚᱞ ᱛᱮ ᱡᱟᱦᱟᱸ ᱠᱚ ᱛᱟᱞᱟ ᱵᱤᱱᱛᱤ, ᱛᱤ ᱛᱮᱫᱚ ᱵᱟᱭ ᱚᱞ ᱠᱚᱜ ᱠᱟᱱ ᱛᱟᱦᱮᱸᱫ, ᱚᱱᱟ ᱠᱚ ᱪᱟᱨᱪᱟ ᱟᱹᱜᱩᱭᱮᱫ ᱛᱟᱦᱮᱸᱫ᱾ ᱢᱮᱱᱠᱷᱟᱱ ᱩᱱᱠᱩ ᱜᱩᱨᱩ ᱠᱚ ᱛᱮᱦᱮᱧ ᱵᱟᱹᱱᱩᱜ ᱠᱚᱣᱟ᱾ ᱩᱱᱠᱩ ᱡᱟᱦᱟᱸ ᱜᱟᱲ ᱠᱚ ᱛᱟᱵᱚ ᱛᱟᱦᱮᱸᱭᱟ, ᱚᱱᱟ ᱜᱟᱲ ᱠᱚ ᱵᱟᱹᱱᱩᱜᱼᱟ᱾ ᱟᱨ ᱯᱟᱹᱨᱤᱥ ᱟᱹᱱᱩᱡ ᱡᱟᱦᱟᱸ ᱛᱟᱵᱚ ᱠᱟᱹᱢᱤ ᱠᱟᱹᱥᱱᱤ ᱛᱟᱦᱮᱸ ᱠᱟᱱ ᱫᱚ, ᱡᱟᱦᱟᱸ ᱠᱚ ᱢᱮᱱᱟ ᱠᱤᱥᱠᱩ ᱨᱟᱯᱟᱡᱽ, ᱢᱟᱹᱨᱰᱤ ᱠᱤᱥᱟᱹᱬ, ᱢᱩᱨᱢᱩ ᱴᱷᱟᱹᱠᱩᱨ, ᱥᱚᱨᱮᱱ ᱥᱤᱯᱟᱹᱦᱤ, ᱴᱩᱰᱩ ᱨᱩᱥᱤᱠᱟ, ᱩᱱᱠᱩ ᱵᱟᱠᱚ ᱧᱮᱞᱚᱜ ᱠᱟᱱᱟ᱾ ᱡᱟᱦᱟᱸ ᱠᱷᱟᱹᱛᱤᱨ ᱛᱮ ᱛᱮᱦᱮᱧ ᱚᱱᱟ ᱰᱤᱡᱮ ᱵᱚᱞᱚᱭᱮᱱᱟ᱾ ᱴᱩᱰᱩ ᱨᱩᱥᱤᱠᱟ ᱵᱟᱹᱱᱩᱜ ᱠᱚ ᱠᱷᱟᱹᱛᱤᱨ ᱛᱮ ᱛᱮᱦᱮᱧ ᱰᱤᱡᱮ ᱵᱚᱞᱚᱭᱮᱱᱟ᱾ ᱢᱩᱨᱢᱩ ᱴᱷᱟᱹᱠᱩᱨ ᱵᱟᱹᱱᱩᱜ ᱠᱚ ᱠᱷᱟᱹᱛᱤᱨ ᱛᱮ ᱵᱚᱸᱜᱟ ᱵᱩᱨᱩ ᱠᱚ ᱟᱫᱚᱜ ᱠᱟᱱᱟ, ᱦᱤᱴᱟᱹᱝ ᱡᱟᱝᱚᱜ ᱠᱟᱱᱟ ᱵᱟ ᱥᱟᱸᱜᱮᱜ ᱠᱟᱱᱟ ᱠᱚ᱾ ᱦᱮᱢᱵᱨᱚᱢ ᱠᱟᱹᱨᱡᱤ ᱟᱨ ᱦᱟᱸᱥᱫᱟᱜ ᱯᱩᱨᱩᱫᱷᱩᱞ ᱡᱟᱦᱟᱸ ᱠᱚ ᱢᱮᱱᱮᱫ ᱛᱟᱦᱮᱸᱫ, ᱩᱱᱠᱩ ᱯᱩᱨᱩᱫᱷᱩᱞ ᱠᱚ ᱦᱩᱱᱟᱹᱝ ᱠᱚ ᱛᱟᱦᱮᱸ ᱠᱚᱜ ᱠᱷᱟᱱ, ᱯᱟᱞᱮᱧ ᱢᱮᱱᱟ, ᱱᱚᱝᱠᱟᱱ ᱚᱠᱛᱚ ᱨᱮ ᱟᱵᱚ ᱵᱟᱵᱚ ᱥᱮᱴᱮᱨ ᱠᱚᱜᱼᱟ, ᱱᱚᱝᱠᱟ ᱫᱩᱯᱲᱩᱵ ᱠᱚ ᱯᱟᱞᱮ ᱵᱟᱭ ᱦᱩᱭᱟᱫ ᱵᱚᱱᱟ᱾ ᱟᱫᱚ ᱫᱩᱯᱲᱩᱵ ᱨᱮᱭᱟᱜ ᱞᱟᱹᱠᱛᱤ ᱪᱮᱫᱟᱜ, ᱚᱱᱟ ᱦᱚᱧ ᱞᱟᱹᱭᱟᱫ ᱵᱚᱱᱟ᱾ ᱟᱨ ᱪᱮᱫ ᱪᱮᱫ ᱟᱱᱟᱴ ᱦᱩᱭᱩᱜ ᱠᱟᱱᱟ, ᱚᱱᱟ ᱦᱚᱸ ᱟᱯᱮ ᱯᱮ ᱵᱟᱲᱟᱭ ᱟᱠᱟᱜᱼᱟ, ᱱᱩᱠᱩ ᱦᱚᱸᱠᱚ ᱞᱟᱹᱭᱮᱫ ᱜᱮᱭᱟ᱾ ᱮᱴᱟᱜ ᱡᱟᱹᱛ ᱠᱚᱵᱚ ᱧᱮᱞ ᱠᱚᱣᱟ, ᱟᱵᱚ ᱥᱟᱶᱛᱮ ᱡᱟᱦᱟᱸ ᱢᱮᱱᱟᱜ ᱠᱚᱣᱟ, ᱦᱚᱞᱟ ᱨᱮᱜᱮ ᱠᱚ ᱞᱟᱹᱭ ᱟᱠᱟᱜᱼᱟ᱾ ᱪᱮᱫ ᱠᱚ ᱞᱟᱹᱭ ᱟᱠᱟᱜᱼᱟ? ᱟᱹᱫᱤᱵᱟᱹᱥᱤ ᱠᱟᱛᱷᱟ ᱦᱚᱞᱟ ᱨᱮᱠᱚ ᱞᱟᱹᱭ ᱟᱠᱟᱜᱼᱟ᱾ ᱛᱮᱦᱮᱧ ᱱᱩᱠᱩ ᱦᱚᱸᱠᱚ ᱢᱮᱱᱮᱜᱼᱟ, ᱪᱮᱫ ᱢᱟᱥᱮ? ᱟᱥᱮᱠᱟ ᱠᱟᱛᱷᱟ᱾ ᱟᱥᱮᱠᱟ ᱚᱠᱚᱭ ᱪᱚᱭ ᱢᱤᱫ ᱦᱚᱲᱮ ᱢᱮᱱᱮᱫ ᱛᱟᱦᱮᱸᱫ, ᱟᱞᱮ ᱵᱟᱞᱮ ᱵᱩᱡᱷᱟᱹᱜ ᱠᱟᱱᱟ᱾ ᱚᱠᱚᱭ ᱪᱚᱭ ᱢᱮᱱᱮᱫ ᱛᱟᱦᱮᱸᱫ᱾ ᱟᱥᱮᱠᱟ ᱫᱚ ᱤᱝᱞᱤᱥ ᱛᱮᱫᱚ ᱠᱚ ᱢᱮᱛᱟᱜᱼᱟ Adivasi Socio Education and Cultural Association᱾ ᱚᱱᱟ ᱥᱚᱨᱴ ᱛᱮᱫᱚ ᱠᱚ ᱢᱮᱱᱮᱜᱼᱟ ᱟᱥᱮᱠᱟ᱾ ᱟᱨ ᱥᱟᱱᱛᱟᱲ ᱛᱮᱫᱚ ᱱᱚᱝᱠᱟ ᱢᱮᱱᱚᱜᱚᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱹᱫᱤᱵᱟᱹᱥᱤ ᱥᱟᱶᱛᱟ, ᱱᱚᱜᱼᱚᱭ ᱡᱮ ᱥᱟᱶᱛᱟ ᱨᱮᱭᱟᱜ ᱠᱟᱛᱷᱟ, ᱥᱮᱪᱮᱫᱚᱜ, ᱢᱟᱱᱮ ᱪᱮᱫᱚᱜ, ᱟᱨ ᱞᱟᱠᱪᱟᱨ ᱫᱚ ᱡᱟᱦᱟᱸ ᱛᱟᱵᱚ ᱮᱱᱮᱡ ᱥᱮᱨᱮᱧ ᱠᱚ ᱢᱮᱱᱟᱜ ᱫᱚ, ᱦᱟᱱᱛᱮ ᱱᱟᱛᱮᱜ ᱠᱟᱱ ᱫᱚ, ᱚᱱᱟ ᱠᱚ ᱥᱟᱵ ᱥᱟᱢᱴᱟᱣ ᱨᱮᱭᱟᱜ ᱢᱤᱫᱴᱟᱹᱝ ᱜᱟᱶᱛᱟ ᱫᱚ ᱦᱩᱭᱩᱜ ᱠᱟᱱᱟ ᱟᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱩᱱᱠᱩ ᱥᱟᱱᱟᱢ ᱠᱚᱭ ᱥᱮᱢᱞᱮᱫ ᱫᱚ ᱥᱟᱢᱴᱟᱣ ᱠᱚᱣᱟ, ᱟᱞᱚ ᱠᱚ ᱦᱤᱨᱤᱡ ᱯᱟᱹᱥᱤᱨᱚᱜ ᱢᱟ᱾ ᱚᱱᱮ ᱡᱟᱦᱟᱸ ᱛᱮᱦᱮᱧ ᱚᱱᱟ ᱰᱤᱡᱮ ᱠᱟᱛᱷᱟ ᱚᱠᱚᱭ ᱵᱚᱱᱫᱟ? ᱦᱟᱱᱛᱮ ᱱᱟᱛᱮᱜ ᱠᱟᱱ ᱫᱚ᱾ ᱱᱚᱜᱼᱚᱭ ᱡᱮ ᱛᱮᱦᱮᱧ ᱵᱚ ᱫᱩᱲᱩᱵ ᱮᱱ ᱫᱚ, ᱚᱠᱚᱭ ᱫᱩᱲᱩᱵ ᱵᱚᱱᱟ ᱢᱟᱥᱮ ᱞᱟᱹᱭ ᱯᱮ? ᱢᱤᱫᱴᱟᱝ ᱜᱟᱱ ᱢᱟᱹᱡᱷᱤ ᱵᱚ ᱥᱟᱦᱟᱥ ᱫᱟᱲᱮᱭᱟᱜᱼᱟ ᱫᱩᱲᱩᱵ ᱞᱟᱹᱜᱤᱫ, ᱡᱮ ᱤᱧᱤᱧ ᱫᱩᱲᱩᱵ ᱵᱚᱱᱟ ᱢᱮᱱᱛᱮ ᱤᱧᱟᱹᱜ ᱟᱠᱷᱲᱟ ᱨᱮ? ᱱᱚᱣᱟ ᱠᱚ ᱵᱟᱨᱮᱛᱮ ᱛᱤᱥ ᱚᱠᱚᱭ ᱵᱚ ᱩᱭᱦᱟᱹᱨ ᱟᱠᱟᱜᱼᱟ? ᱵᱟᱵᱚ ᱩᱭᱦᱟᱹᱨ ᱟᱠᱟᱜᱼᱟ᱾ ᱚᱱᱟ ᱞᱟᱹᱜᱤᱫ ᱛᱮᱜᱮ ᱜᱩᱨᱩ ᱜᱚᱢᱠᱮ ᱛᱟᱹᱠᱤᱱ ᱱᱚᱣᱟ ᱫᱚᱠᱤᱱ ᱩᱭᱦᱟᱹᱨ ᱞᱮᱫ ᱛᱮ ᱟᱥᱮᱠᱟ ᱨᱟᱭᱨᱚᱝᱯᱩᱨ ᱨᱮ ᱩᱲᱤᱥᱥᱟ ᱵᱟᱠᱷᱨᱟ ᱠᱤᱱ ᱵᱮᱨᱮᱫ ᱦᱚᱴᱚ ᱠᱟᱫᱟ 1964 ᱨᱮ᱾ ᱟᱨ ᱚᱱᱟ ᱨᱮᱭᱟᱜ ᱪᱟᱸᱜᱟ ᱥᱮᱢᱞᱮᱫ ᱜᱮ ᱱᱚᱜᱼᱚᱭ ᱫᱤᱜᱤᱯᱩᱥ ᱨᱮ ᱢᱮᱱᱟᱜᱼᱟ᱾ ᱚᱱᱟ ᱛᱟᱹᱨᱤ ᱛᱮᱜᱮ ᱟᱵᱚ ᱠᱚ ᱱᱚᱜᱼᱚᱭ ᱫᱩᱲᱩᱵ ᱟᱠᱟᱫ ᱵᱚᱱᱟ, ᱟᱯᱮ ᱯᱮ ᱥᱮᱴᱮᱨ ᱟᱠᱟᱱᱟ, ᱤᱧ ᱦᱚᱸᱧ ᱥᱮᱴᱮᱨ ᱟᱠᱟᱱᱟ᱾ ᱡᱩᱫᱤ ᱱᱚᱣᱟ ᱟᱥᱮᱠᱟ ᱜᱮ ᱦᱩᱱᱟᱹᱝ ᱵᱟᱭ ᱛᱟᱦᱮᱸ ᱠᱚᱜᱼᱟ, ᱟᱹᱰᱤ ᱜᱟᱱ ᱦᱚᱲ ᱠᱚ ᱢᱮᱱᱟ ᱱᱚᱣᱟ ᱫᱚ ᱢᱤᱫᱴᱟᱝ ᱜᱟᱶᱛᱟ ᱠᱟᱱᱟ, ᱱᱚᱣᱟ ᱫᱚ ᱢᱤᱫᱴᱟᱝ ᱪᱮᱫ ᱠᱞᱚᱵ ᱠᱟᱱᱟ, ᱟᱨ ᱱᱚᱣᱟ ᱫᱚ ᱦᱟᱱᱛᱮ ᱱᱟᱛᱮ ᱪᱮᱫ ᱠᱚᱪᱚᱭ ᱠᱟᱹᱢᱤ ᱠᱟᱱᱟ, ᱱᱚᱜᱼᱚ ᱱᱚᱝᱠᱟᱱᱟᱜ ᱠᱚ ᱢᱮᱱᱟ᱾ ᱢᱮᱱᱠᱷᱟᱱ ᱱᱚᱣᱟ ᱨᱮᱭᱟᱜ ᱢᱩᱬᱩᱫ ᱩᱫᱽᱫᱮᱥᱥᱚ ᱫᱚ ᱛᱟᱦᱮᱸ ᱠᱟᱱᱟ ᱱᱩᱜᱼᱩ ᱱᱩᱠᱩ ᱟᱹᱫᱤᱵᱟᱹᱥᱤ ᱠᱚᱣᱟᱜ ᱥᱟᱶᱛᱟ ᱟᱨ ᱚᱱᱟ ᱨᱮᱭᱟᱜ ᱥᱮᱪᱮᱫ ᱟᱨ ᱚᱱᱟ ᱨᱮᱭᱟᱜ ᱞᱟᱠᱪᱟᱨ ᱥᱟᱵ ᱥᱟᱢᱴᱟᱣ ᱠᱟᱛᱮ ᱫᱚᱦᱚ ᱠᱚ ᱨᱮᱭᱟᱜ ᱠᱟᱹᱢᱤ ᱦᱚᱨᱟ ᱵᱟ ᱟᱸᱜᱤᱵᱷ ᱦᱚᱨᱟ ᱱᱚᱣᱟ ᱟᱥᱮᱠᱟ ᱦᱟᱜ ᱫᱟᱭᱤᱛᱛᱚ ᱠᱟᱱᱟ᱾ ᱟᱨ ᱚᱱᱟ ᱤᱫᱤ ᱛᱮᱜᱮ ᱛᱮᱦᱮᱧ ᱟᱯᱮ ᱠᱚ ᱱᱚᱣᱟ ᱴᱷᱟᱶ ᱨᱮ ᱫᱩᱲᱩᱵ ᱟᱠᱟᱫ ᱯᱮᱭᱟᱭ᱾ ᱢᱟ ᱵᱟᱠᱷᱟᱱ ᱢᱤᱫᱴᱟᱹᱝ ᱜᱟᱱ ᱢᱟᱹᱡᱷᱤ ᱦᱚᱸ ᱛᱤᱥ ᱦᱚᱸ ᱚᱠᱚᱭ ᱟᱠᱷᱲᱟ ᱨᱮ ᱡᱮ ᱤᱧ ᱵᱟᱹᱧ ᱜᱟᱱᱮᱜᱼᱟ, ᱯᱟᱪᱷᱮ ᱵᱟᱹᱧ ᱜᱟᱱᱮᱜᱼᱟ, ᱪᱮ ᱤᱧ ᱜᱟᱱ ᱵᱤᱥᱛᱤᱭᱮᱜᱼᱟ, ᱚᱠᱚᱭ ᱵᱚ ᱫᱩᱲᱩᱵ ᱟᱠᱟᱫ ᱠᱚᱛᱮ ᱱᱚᱣᱟ ᱤᱫᱤ ᱠᱟᱛᱮ, ᱥᱟᱶᱛᱟ ᱤᱫᱤ ᱠᱟᱛᱮ? ᱵᱟᱝᱜᱮ᱾ ᱪᱮᱫᱟᱜ? ᱟᱵᱚ ᱫᱚ ᱞᱮᱛᱟᱲ ᱜᱮ ᱵᱟᱹᱯᱲᱩᱡ ᱵᱚ ᱢᱚᱱᱮᱜᱼᱟ᱾ ᱤᱧ ᱵᱟᱹᱧ ᱫᱟᱲᱮᱭᱟᱜᱼᱟ, ᱤᱧ ᱵᱟᱹᱧ ᱵᱟᱲᱟᱭᱟ, ᱵᱟᱹᱧ ᱠᱟᱹᱢᱤ ᱫᱟᱲᱮᱭᱟᱜᱼᱟ, ᱱᱚᱜᱼᱚ ᱱᱚᱝᱠᱟᱱᱟᱜ ᱩᱭᱦᱟᱹᱨ ᱛᱟᱵᱚ ᱢᱮᱱᱟᱜᱼᱟ᱾ ᱱᱚᱜᱼᱚ ᱱᱚᱣᱟ ᱩᱭᱦᱟᱹᱨ ᱡᱮᱢᱚᱱ ᱵᱚ ᱥᱟᱦᱟᱭ ᱢᱟ, ᱤᱧᱤᱧ ᱫᱟᱲᱮᱭᱟᱜᱼᱟ᱾ ᱪᱮᱫ ᱤᱧ ᱢᱮᱱ ᱠᱮᱜᱼᱟ? ᱤᱧᱤᱧ ᱫᱟᱲᱮᱭᱟᱜᱼᱟ᱾ ᱚᱠᱚᱭ ᱫᱟᱲᱮᱭᱟᱜᱼᱟᱭ ᱢᱮᱱᱟ? ᱚᱱᱟ ᱫᱚ ᱢᱟᱹᱡᱷᱤ ᱫᱟᱲᱮᱭᱟᱜᱼᱟᱭ᱾ ᱪᱮᱫ ᱠᱷᱟᱹᱛᱤᱨᱮ ᱢᱮᱱᱟ? ᱡᱮᱦᱮᱛᱩ ᱜᱚᱴᱟ ᱵᱷᱟᱥᱚᱱ ᱠᱚᱨᱮ ᱦᱚᱸ ᱱᱩᱠᱩ ᱦᱚᱸ ᱮᱱᱟᱝ ᱠᱚ ᱦᱚᱞᱟ ᱠᱷᱚᱱ ᱠᱚ ᱞᱟᱹᱭᱮᱜᱼᱟ, ᱟᱹᱛᱩ ᱨᱤᱱᱤᱡ ᱢᱩᱛᱩᱞ ᱠᱷᱩᱱᱴᱤ ᱠᱟᱱᱟ᱾ ᱢᱤᱫᱴᱟᱹᱝ ᱢᱩᱛᱩᱞ ᱠᱷᱩᱱᱴᱤ ᱡᱚᱠᱷᱚᱱ ᱚᱲᱟᱜ ᱮ ᱛᱩᱞ ᱫᱚᱦᱚ ᱫᱟᱲᱮᱭᱟᱜ ᱠᱟᱱᱟ, ᱟᱡ ᱥᱟᱹᱨᱤᱜᱮ ᱱᱚᱣᱟ ᱥᱟᱱᱛᱟᱲ ᱨᱤᱱ ᱵᱟ ᱥᱟᱶᱛᱟ ᱨᱤᱱ ᱦᱚᱲ ᱵᱟᱭ ᱫᱩᱲᱩᱵ ᱫᱟᱲᱮᱭᱟᱠᱚᱣᱟ? ᱫᱟᱲᱮᱭᱟᱠᱚᱣᱟᱭ ᱪᱮ ᱵᱟᱝᱟ? ᱫᱟᱲᱮᱭᱟᱠᱚᱣᱟᱭ᱾ ᱤᱠᱷᱟᱹᱱ ᱢᱚᱱᱮ ᱛᱟᱭ ᱞᱟᱹᱵᱲᱩᱡ ᱜᱮᱭᱟ, ᱵᱟᱭ ᱠᱮᱴᱮᱡᱼᱟ᱾ ᱚᱱᱟ ᱠᱷᱟᱹᱛᱤᱨ ᱩᱱᱤ ᱢᱮᱱᱮᱜᱼᱟ, ᱤᱧ ᱵᱟᱹᱧ ᱫᱟᱲᱮᱭᱟᱜᱼᱟ᱾ ᱚᱱᱟ ᱠᱷᱟᱹᱛᱤᱨ ᱩᱱᱤ ᱢᱮᱱᱮᱜᱼᱟ, ᱤᱧ ᱵᱟᱹᱧ ᱫᱟᱲᱮᱭᱟᱜᱼᱟ᱾ ᱚᱱᱟ ᱠᱷᱟᱹᱛᱤᱨ ᱚᱠᱟ ᱟᱹᱛᱩ ᱨᱮᱦᱚᱸ ᱱᱤᱛ ᱫᱷᱟᱹᱨᱤᱡ ᱛᱮ ᱥᱟᱶᱛᱟ ᱤᱫᱤ ᱠᱟᱛᱮ, ᱡᱟᱹᱛᱤ ᱤᱫᱤ ᱠᱟᱛᱮ, ᱫᱷᱚᱨᱚᱢ ᱤᱫᱤ ᱠᱟᱛᱮ ᱢᱟᱹᱡᱷᱤ ᱟᱠᱷᱲᱟ ᱨᱮ ᱪᱟᱨᱪᱟ ᱵᱟᱝ ᱦᱩᱭ ᱟᱠᱟᱱᱟ᱾ ᱠᱮᱵᱚᱞ ᱱᱚᱜᱼᱚ ᱱᱚᱝᱠᱟ ᱟᱥᱮᱠᱟ ᱠᱚ ᱟᱨ ᱵᱟᱝᱠᱷᱟᱱ ᱟᱨ ᱜᱟᱶᱛᱟ ᱠᱚ, ᱩᱱᱠᱩ ᱠᱚ ᱫᱩᱲᱩᱵᱮᱫ ᱠᱚᱣᱟ ᱟᱨ ᱱᱚᱣᱟ ᱠᱟᱛᱷᱟ ᱠᱚ ᱞᱟᱹᱭ ᱟᱠᱚ ᱠᱟᱱᱟ᱾ ᱚᱠᱟ ᱦᱤᱞᱳᱜ ᱢᱟᱹᱡᱷᱤ ᱡᱩᱫᱤ ᱱᱚᱣᱟ ᱠᱟᱛᱷᱟᱭ ᱩᱭᱦᱟᱹᱨᱟ, ᱤᱧᱟᱹᱜ ᱟᱠᱷᱲᱟ ᱨᱮ ᱤᱧ ᱨᱤᱱ ᱦᱚᱱ ᱦᱚᱯᱚᱱ ᱠᱚ, ᱜᱤᱫᱽᱨᱟᱹ ᱯᱤᱫᱽᱨᱟᱹ ᱠᱚ, ᱡᱟᱦᱟᱸ ᱜᱮ ᱫᱟᱹᱭ ᱢᱟᱹᱭ, ᱟᱭᱳ ᱠᱚ, ᱵᱟᱵᱟ ᱠᱚ ᱟᱱᱛᱤᱧ ᱫᱩᱲᱩᱵᱼᱟ ᱟᱨ ᱱᱚᱣᱟ ᱠᱟᱛᱷᱟᱧ ᱪᱟᱨᱪᱟᱭᱟ, ᱤᱱᱟᱹ ᱦᱤᱞᱳᱜ ᱩᱱᱤ ᱯᱩᱥᱴᱟᱹᱜᱼᱟᱭ ᱟᱨᱮ ᱴᱷᱟᱹᱣᱠᱟᱹᱜᱼᱟ ᱟᱨ ᱚᱱᱟ ᱠᱟᱹᱢᱤ ᱨᱮ ᱞᱟᱜᱟᱜᱼᱟ᱾ ᱪᱮᱫ ᱤᱧ ᱢᱮᱱ ᱠᱮᱜᱼᱟ? ᱚᱸᱰᱮ ᱡᱚᱛᱚ ᱠᱚ ᱪᱮᱫᱚᱜᱼᱟ ᱟᱨ ᱠᱟᱹᱢᱤ ᱨᱮ ᱞᱟᱜᱟᱜᱼᱟ᱾ ᱛᱮᱦᱮᱧ ᱡᱟᱦᱟᱸ ᱯᱮ ᱦᱮᱡ ᱟᱠᱟᱱ ᱫᱚ, ᱛᱮᱦᱮᱧ ᱫᱚ ᱢᱟᱹᱡᱷᱤ ᱟᱨ ᱱᱟᱭᱠᱮ ᱱᱚᱰᱮ ᱯᱮ ᱦᱮᱡ ᱟᱠᱟᱱᱟ᱾ ᱦᱚᱞᱟ ᱠᱷᱚᱱ ᱡᱟᱦᱟᱸ ᱠᱚ ᱪᱮᱫ ᱠᱮᱫ ᱯᱮ ᱫᱚ, ᱵᱟ ᱛᱮᱦᱮᱧ ᱦᱚᱸᱠᱚ ᱞᱟᱹᱞᱟᱹᱭ ᱠᱟᱱ ᱫᱚ, ᱚᱱᱟ ᱦᱚᱭᱛᱳ ᱞᱩᱛᱩᱨ ᱨᱮᱯᱮ ᱟᱸᱡᱚᱢᱮᱫ ᱜᱮᱭᱟ, ᱟᱹᱰᱤᱜᱟᱱ ᱦᱚᱲ ᱯᱮ ᱨᱮᱵᱮᱫ ᱫᱚᱦᱚᱭᱮᱫ ᱜᱮᱭᱟ, ᱟᱨ ᱟᱹᱰᱤᱜᱟᱱ ᱦᱚᱲ ᱦᱚᱭᱛᱳ ᱯᱮ ᱦᱤᱲᱤᱧ ᱨᱩᱣᱟᱹᱲᱟ᱾ ᱚᱱᱟ ᱫᱚ ᱦᱤᱲᱤᱧ ᱨᱮᱭᱟᱜ ᱵᱷᱩᱞ ᱫᱚ ᱵᱟᱹᱱᱩᱜ ᱟᱱᱟ, ᱤᱠᱷᱟᱹᱱ ᱚᱱᱟ ᱠᱟᱹᱢᱤ ᱨᱮ ᱵᱟᱯᱮ ᱞᱟᱜᱟᱣ ᱫᱟᱲᱮᱭᱟᱜᱼᱟ᱾ ᱪᱮᱫ ᱤᱧ ᱢᱮᱱ ᱠᱮᱭᱟ? ᱠᱟᱹᱢᱤ ᱨᱮ ᱵᱟᱯᱮ ᱞᱟᱜᱟᱣ ᱫᱟᱲᱮᱭᱟᱜᱼᱟ᱾ ᱪᱮᱫᱟᱜ ᱯᱮ ᱵᱟᱲᱟᱭᱟ? ᱟᱯᱮᱭᱟᱜ ᱠᱟᱛᱷᱟ ᱛᱮᱦᱮᱧ ᱟᱹᱛᱩ ᱫᱤᱥᱚᱢ ᱨᱮ ᱵᱮᱥ ᱴᱷᱤᱠ ᱵᱟᱭ ᱪᱟᱞᱟᱜ ᱠᱟᱱᱟ᱾ ᱵᱷᱩᱞᱤᱧ ᱢᱮᱱᱮᱫᱼᱟ ᱯᱟᱪᱷᱮ? ᱚᱱᱟ ᱠᱷᱟᱹᱛᱤᱨ ᱛᱮ ᱚᱠᱚᱭ ᱢᱟᱹᱡᱷᱤ ᱦᱚᱸ ᱵᱟᱠᱚ ᱫᱤᱞ ᱫᱟᱲᱮᱭᱟᱜ ᱠᱟᱱᱟ ᱡᱮ ᱤᱧᱟᱹᱜ ᱟᱠᱷᱲᱟ ᱨᱮ ᱤᱧᱤᱧ ᱫᱩᱲᱩᱵ ᱫᱟᱲᱮᱭᱟᱠᱚᱣᱟ ᱢᱮᱱᱛᱮ᱾ ᱢᱤᱫᱴᱟᱝ ᱢᱟᱹᱡᱷᱤ ᱚᱱᱠᱟ ᱵᱟᱭ ᱥᱟᱦᱟᱥ ᱫᱟᱲᱮᱭᱟᱜ ᱠᱟᱱᱟ, ᱤᱧᱟᱹᱜ ᱟᱠᱷᱲᱟ ᱨᱮ ᱛᱮᱦᱮᱧ ᱤᱧ ᱨᱮᱱ ᱦᱚᱱ ᱠᱤᱢᱤᱱ ᱪᱮ ᱤᱧ ᱨᱮᱱ ᱦᱚᱯᱚᱱ ᱠᱚᱧ ᱫᱩᱲᱩᱵ ᱫᱟᱲᱮᱭᱟᱠᱚᱣᱟ ᱢᱮᱱᱛᱮ, ᱱᱚᱣᱟ ᱥᱟᱦᱟᱥ ᱵᱟᱭ ᱦᱤᱡᱩᱜ ᱠᱟᱱᱟ᱾ ᱱᱚᱣᱟ ᱤᱧ ᱯᱩᱥᱴᱟᱹᱣ ᱥᱟᱺᱦᱤᱡ ᱟᱹᱛᱩ ᱫᱤᱥᱚᱢ ᱫᱟᱬᱟ ᱠᱟᱛᱮᱧ ᱧᱮᱞ ᱟᱠᱟᱫᱟ᱾ ᱫᱩᱲᱩᱵ ᱫᱟᱲᱮᱭᱟᱠᱚᱣᱟ ᱯᱮ ᱚᱠᱚᱭ ᱢᱟᱹᱡᱷᱤ ᱢᱮᱱ ᱯᱮ ᱥᱮ ᱢᱟᱥᱮ, ᱤᱧ ᱤᱧᱟᱹᱜ ᱟᱠᱷᱲᱟ ᱨᱤᱧ ᱫᱩᱲᱩᱵ ᱫᱟᱲᱮᱭᱟᱠᱚᱣᱟ ᱢᱮᱱᱛᱮ? ᱵᱟᱵᱚ ᱫᱟᱲᱮᱭᱟᱜᱼᱟ᱾ ᱪᱤᱠᱟᱛᱮ? ᱚᱱᱟ ᱯᱟᱹᱨᱠᱟᱹᱣ ᱵᱟᱹᱱᱩᱜ ᱟᱱᱟ, ᱥᱟᱦᱟᱥ ᱦᱚᱸ ᱵᱟᱹᱱᱩᱜᱼᱟ, ᱯᱟᱹᱨᱠᱟᱹᱣ ᱦᱚᱸ ᱵᱟᱹᱱᱩᱜᱼᱟ, ᱵᱟᱠᱚ ᱟᱸᱡᱚᱢᱟ ᱦᱚᱸᱠᱚ ᱢᱮᱱᱮᱜᱼᱟ᱾ ᱤᱠᱷᱟᱹᱱ ᱱᱚᱰᱮ ᱟᱸᱡᱚᱢ ᱯᱮ, ᱤᱠᱷᱟᱹᱱ ᱢᱤᱫᱴᱟᱹᱜ ᱟᱹᱛᱩ ᱨᱤᱱ ᱦᱚᱲ 50 ᱚᱲᱟᱜ ᱢᱮᱱᱟᱜ ᱵᱚᱱᱟ, ᱩᱱᱠᱩ ᱦᱚᱱ ᱦᱚᱯᱚᱱ ᱠᱚ ᱡᱟᱦᱟᱸ ᱜᱮ ᱱᱟᱦᱟᱜ ᱜᱤᱫᱽᱨᱟᱹ ᱯᱤᱫᱽᱨᱟᱹ, ᱩᱱᱠᱩ ᱵᱟᱵᱚ ᱫᱩᱲᱩᱵ ᱫᱟᱲᱮᱭᱟᱠᱚᱣᱟ᱾ ᱟᱨ ᱥᱟᱹᱨᱤᱜᱮ ᱠᱤ ᱱᱚᱜᱼᱚᱭ ᱢᱤᱫᱴᱟᱹᱜ ᱴᱚᱴᱷᱟ ᱨᱤᱱ ᱢᱟᱹᱡᱷᱤ ᱥᱟᱱᱟᱢ ᱵᱚ ᱫᱩᱲᱩᱵ ᱫᱟᱲᱮᱭᱟᱠᱚᱣᱟ? ᱵᱟᱵᱚ ᱫᱟᱲᱮᱭᱟᱜᱼᱟ᱾ ᱚᱱᱟ ᱠᱷᱟᱹᱛᱤᱨ ᱛᱮ ᱟᱺᱜᱤᱵᱷᱟᱨᱮ ᱜᱚᱜ ᱠᱮᱜᱼᱟ ᱟᱥᱮᱠᱟ᱾ ᱚᱱᱟ ᱠᱷᱟᱹᱛᱤᱨ ᱛᱮ ᱟᱺᱜᱤᱵᱷᱟᱨ ᱟᱥᱮᱠᱟ ᱪᱟᱸᱜᱟᱭ ᱜᱚᱜ ᱠᱮᱜᱼᱟ ᱟᱨ ᱱᱚᱜᱼᱚᱭ ᱫᱩᱲᱩᱵ ᱠᱮᱫ ᱵᱚᱱᱟ᱾ ᱱᱚᱣᱟ ᱫᱩᱲᱩᱵ ᱛᱮᱫᱚ ᱚᱱᱟ ᱡᱟᱦᱟᱸ ᱠᱚ ᱞᱟᱹᱭᱟᱫ ᱵᱚᱱ ᱫᱚ, ᱚᱱᱟ ᱠᱟᱹᱢᱤ ᱦᱚᱨᱟ ᱵᱟᱭ ᱢᱟᱲᱟᱝᱟ᱾ ᱚᱱᱟᱧ ᱞᱟᱹᱭ ᱟᱠᱟᱫ ᱯᱮᱭᱟ, ᱪᱮᱫᱟᱜ ᱵᱟᱭ ᱢᱟᱲᱟᱝᱟ? ᱡᱟᱦᱟᱸ ᱛᱤᱱ ᱵᱷᱳᱨ ᱟᱹᱛᱩ ᱨᱤᱱ ᱦᱚᱲ ᱯᱩᱨᱟᱹ ᱵᱟᱠᱚ ᱪᱮᱫ ᱪᱟᱵᱟ ᱟᱠᱟᱱᱟ, ᱡᱟᱦᱟᱸ ᱡᱟᱦᱟᱸ ᱠᱟᱹᱢᱤ ᱦᱚᱨᱟ ᱱᱟᱦᱟᱜ ᱠᱚ ᱞᱟᱹᱭᱮᱫ ᱫᱚ, ᱚᱞ ᱛᱚᱞ ᱛᱮ ᱚᱱᱟ ᱡᱚᱠᱷᱚᱱ ᱵᱟᱭ ᱫᱚᱦᱚ ᱟᱠᱟᱱᱟ, ᱩᱱ ᱵᱷᱳᱨ ᱫᱚ ᱚᱱᱟ ᱵᱟᱭ ᱠᱟᱹᱢᱤᱜᱼᱟ᱾ ᱟᱯᱮ ᱜᱮᱯᱮ ᱢᱮᱱ ᱠᱮᱜᱼᱟ, "ᱵᱟᱞᱮ ᱫᱩᱲᱩᱵ ᱫᱟᱲᱮᱭᱟᱜᱼᱟ, ᱵᱟᱭ ᱯᱚᱦᱚᱴ ᱟᱠᱟᱱᱟ", ᱤᱠᱷᱟᱹᱱ ᱤᱧᱤᱧ ᱞᱟᱹᱭ ᱟᱯᱮᱭᱟ, ᱟᱯᱮ ᱯᱮ ᱫᱩᱲᱩᱵ ᱫᱟᱲᱮᱭᱟᱜᱼᱟ᱾ ᱪᱮᱫ ᱞᱮᱠᱟ ᱯᱮ ᱫᱩᱲᱩᱵ ᱫᱟᱲᱮᱭᱟᱜᱼᱟ, ᱚᱱᱟᱧ ᱞᱟᱹᱭ ᱟᱯᱮ ᱠᱟᱱᱟ᱾ ᱛᱮᱦᱮᱧ ᱡᱩᱫᱤ ᱟᱯᱮ ᱴᱚᱞᱟ ᱨᱮ ᱠᱚᱢᱯᱤᱴᱤᱥᱚᱱ ᱡᱟᱛᱨᱟ ᱯᱮ ᱠᱚᱨᱟᱣᱟ, ᱛᱮᱦᱮᱧ ᱡᱩᱫᱤ ᱟᱯᱮ ᱴᱚᱞᱟ ᱨᱮ ᱵᱚᱞ ᱮᱱᱮᱡ ᱯᱮ ᱠᱚᱨᱟᱣᱟ, ᱛᱮᱦᱮᱧ ᱡᱩᱫᱤ ᱟᱯᱮ ᱴᱚᱞᱟ ᱨᱮ ᱥᱤᱨᱯᱷᱟᱹ ᱥᱚᱲᱮ ᱯᱮ ᱠᱚᱨᱟᱣᱟ, ᱟᱯᱮ ᱴᱚᱞᱟ ᱦᱚᱲ ᱫᱚ ᱪᱮᱫᱟᱜ ᱩᱲᱤᱥᱥᱟ ᱥᱟᱨᱟ ᱨᱮᱱ ᱥᱟᱱᱛᱟᱲ ᱯᱮ ᱦᱚᱦᱚ ᱟᱠᱚᱣᱟ ᱟᱨ ᱯᱮ ᱫᱩᱲᱩᱵ ᱫᱟᱲᱮᱭᱟᱠᱚᱣᱟ? ᱱᱚᱣᱟ ᱯᱟᱹᱛᱭᱟᱹᱣ ᱢᱮᱱᱟᱜᱼᱟ ᱟᱨᱤᱧ ᱧᱮᱞ ᱟᱠᱟᱫ ᱠᱚᱣᱟ᱾ ᱢᱮᱱᱟᱜᱼᱟ ᱪᱮ ᱵᱟᱹᱱᱩᱜᱼᱟ? ᱮᱱᱠᱷᱟᱱ ᱫᱟᱲᱮᱭᱟᱜ ᱠᱟᱱᱟ ᱪᱮ ᱯᱮ ᱵᱟᱝᱟ? ᱡᱚᱠᱷᱚᱱ ᱚᱱᱟ ᱠᱟᱹᱢᱤᱢ ᱫᱟᱲᱮᱭᱟᱜ ᱠᱟᱱᱟ, ᱢᱟᱱᱮ ᱚᱱᱟ ᱠᱟᱹᱢᱤ ᱞᱟᱹᱜᱤᱫ ᱛᱤᱱᱟᱹᱜ ᱫᱤᱱ ᱚᱠᱛᱚ ᱞᱟᱜᱟᱜᱼᱟ ᱯᱮ ᱵᱟᱲᱟᱭᱟ? ᱢᱤᱫ ᱪᱟᱸᱫᱚ ᱠᱷᱚᱱ ᱵᱤᱥᱛᱤ ᱚᱠᱛᱚ ᱞᱟᱜᱟᱜᱼᱟ ᱟᱨ ᱞᱟᱠᱷ ᱞᱟᱠᱷ ᱴᱟᱠᱟ ᱠᱷᱚᱨᱪᱚᱜᱼᱟ᱾ ᱪᱮᱫ ᱤᱧ ᱢᱮᱱ ᱠᱮᱜᱼᱟ? ᱞᱟᱠᱷ ᱞᱟᱠᱷ ᱴᱟᱠᱟ, 1 ᱞᱟᱠᱷ ᱫᱚ ᱵᱟᱝᱟ, ᱞᱟᱠᱷ ᱞᱟᱠᱷ ᱴᱟᱠᱟ ᱠᱷᱚᱨᱪᱚᱜᱼᱟ᱾ ᱟᱨ ᱚᱱᱟ ᱴᱟᱠᱟ ᱠᱷᱚᱨᱪᱚ ᱠᱟᱛᱮ ᱟᱯᱮ ᱯᱮ ᱫᱩᱲᱩᱵ ᱫᱟᱲᱮᱭᱟᱠᱚ ᱠᱟᱱᱟ, ᱡᱚᱢ ᱯᱮ ᱮᱢ ᱫᱟᱲᱮᱭᱟᱠᱚ ᱠᱟᱱᱟ ᱟᱨ ᱯᱮ ᱵᱤᱫᱟᱹᱭᱮᱫ ᱠᱚᱣᱟ᱾ ᱤᱠᱷᱟᱹᱱ ᱵᱤᱱᱟᱹ ᱯᱩᱭᱥᱟᱹ ᱛᱮ, ᱵᱤᱱᱟᱹ ᱴᱟᱠᱟ ᱠᱷᱚᱨᱪᱚ ᱛᱮ ᱟᱯᱮ ᱟᱠᱷᱲᱟ ᱨᱮ ᱟᱯᱮ ᱨᱤᱱ ᱦᱚᱱ ᱦᱚᱯᱚᱱ ᱵᱟᱯᱮ ᱫᱩᱲᱩᱵ ᱫᱟᱲᱮᱭᱟᱠᱚ ᱠᱟᱱᱟ᱾ ᱱᱚᱜᱼᱚ ᱱᱚᱣᱟ ᱜᱮ ᱛᱮᱦᱮᱧ ᱢᱟᱹᱡᱷᱤ ᱠᱚᱴᱷᱮᱱ ᱧᱮᱞᱚᱜᱚᱜ ᱠᱟᱱᱟ, ᱵᱟ ᱱᱚᱣᱟ ᱜᱮ ᱟᱠᱚᱣᱟᱜ ᱫᱩᱨᱵᱚᱞᱚᱛᱟ ᱵᱚ ᱢᱮᱱ, ᱞᱟᱹᱵᱲᱩᱡ ᱵᱚ ᱢᱮᱱ᱾ ᱴᱷᱤᱠ ᱤᱧ ᱢᱮᱱ ᱠᱮᱜᱼᱟ? ᱫᱟᱲᱮᱭᱟᱜᱼᱟ ᱪᱮ ᱵᱚ ᱵᱟᱝᱟ ᱛᱮᱦᱮᱧ ᱱᱤᱛᱚᱜ ᱢᱮᱱ ᱠᱮᱜᱼᱟ? ᱤᱧᱟᱹᱜ ᱟᱹᱛᱩ ᱨᱮ ᱤᱧᱤᱧ ᱫᱩᱲᱩᱵ ᱠᱚᱣᱟ᱾ ᱟᱨ ᱛᱤᱱᱟᱹᱜ ᱥᱚᱢᱚᱭ ᱞᱟᱜᱟᱜᱼᱟ ᱯᱮ ᱵᱟᱲᱟᱭᱟ? ᱢᱤᱫ ᱰᱚᱸᱰᱮᱠ ᱞᱟᱜᱟᱜᱼᱟ᱾ ᱯᱩᱥᱴᱟᱹᱜ ᱯᱮ, ᱛᱤᱱᱟᱹᱜ ᱥᱚᱢᱚᱭ ᱞᱟᱜᱟᱜᱼᱟ? ᱢᱤᱫ ᱰᱚᱸᱰᱮᱠ ᱞᱟᱜᱟᱜᱼᱟ᱾ ᱪᱮᱠᱟᱛᱮ? ᱢᱟᱹᱡᱷᱤ ᱟᱹᱨᱤ ᱨᱮᱭᱟᱜ ᱵᱮᱵᱚᱥᱛᱷᱟ ᱚᱱᱟᱭ ᱞᱟᱹᱭᱮᱜᱼᱟ᱾ ᱛᱮᱦᱮᱧ ᱡᱩᱫᱤ ᱢᱤᱫ ᱦᱚᱲᱟᱜ ᱪᱷᱩᱛ ᱦᱩᱭᱩᱜᱼᱟ, ᱱᱟᱭᱠᱮ ᱚᱲᱟᱜ ᱮ ᱥᱮᱱ ᱮᱱ ᱠᱷᱟᱱ ᱜᱮ, ᱩᱱᱤ ᱢᱟᱹᱡᱷᱤ ᱚᱲᱟᱜ ᱮ ᱥᱮᱱ ᱮᱱ ᱠᱷᱟᱱ ᱡᱚᱛᱚ ᱦᱚᱲ ᱠᱚ ᱵᱟᱲᱟᱭᱮᱜᱼᱟ᱾ ᱛᱮᱦᱮᱧ ᱡᱩᱫᱤ ᱢᱤᱫᱴᱮᱡ ᱪᱷᱩᱛ ᱦᱩᱭᱮᱱᱟ, ᱵᱟᱝᱟ ᱩᱱᱠᱩ ᱯᱷᱟᱨᱱᱟ ᱚᱲᱟᱜ ᱜᱚᱜ ᱥᱟᱦᱟᱱ ᱢᱮᱱᱛᱮ, ᱢᱤᱫ ᱰᱚᱸᱰᱮᱠ ᱠᱷᱟᱱ ᱜᱮ ᱡᱚᱛᱚ ᱚᱲᱟᱜ ᱠᱷᱚᱱ ᱵᱟᱵᱟᱨ ᱦᱚᱲ ᱠᱚ ᱚᱰᱚᱠ ᱠᱟᱛᱮ ᱠᱚ ᱦᱤᱡᱩᱜ ᱠᱟᱱᱟ᱾ ᱠᱚᱲᱟ ᱢᱤᱫ ᱦᱚᱲ, ᱠᱩᱲᱤ ᱢᱤᱫ ᱦᱚᱲ᱾ ᱪᱮᱫ ᱠᱷᱟᱹᱛᱤᱨ ᱠᱚ ᱫᱟᱲᱮᱭᱟᱜ ᱠᱟᱱᱟ? ᱢᱟᱹᱡᱷᱤ ᱨᱮᱭᱟᱜ ᱢᱤᱫᱴᱟᱝ ᱥᱤᱥᱴᱮᱢ ᱢᱮᱱᱟᱜᱼᱟ, ᱵᱟ ᱢᱟᱹᱡᱷᱤ ᱟᱹᱨᱤ ᱛᱟᱞᱟᱛᱮ ᱱᱚᱝᱠᱟ ᱛᱚᱞ ᱟᱠᱟᱱᱟ᱾ ᱛᱚ ᱚᱱᱠᱟ ᱜᱮ ᱛᱮᱦᱮᱧ ᱡᱩᱫᱤ ᱥᱟᱶᱛᱟ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ ᱚᱞ ᱪᱤᱠᱤ ᱠᱟᱛᱷᱟ ᱵᱚ ᱪᱟᱨᱪᱟᱭᱮᱜᱼᱟ, ᱮᱱᱠᱷᱟᱱ ᱱᱚᱣᱟ ᱦᱚᱸ ᱚᱱᱠᱟ ᱜᱮ ᱚᱞ ᱛᱚᱞ ᱛᱮ ᱟᱹᱨᱤ ᱛᱮ ᱟᱹᱜᱩ ᱛᱮ ᱦᱩᱭᱩᱜᱼᱟ᱾ ᱚᱠᱟᱨᱮ ᱟᱹᱜᱩ ᱦᱩᱭᱩᱜᱼᱟ? ᱢᱟᱹᱡᱷᱤ ᱟᱠᱷᱲᱟ ᱨᱮ ᱟᱹᱜᱩ ᱦᱩᱭᱩᱜᱼᱟ᱾ ᱱᱚᱣᱟ ᱞᱟᱹᱜᱤᱫ ᱵᱚ ᱫᱩᱲᱩᱵᱼᱟ᱾ ᱟᱨ ᱚᱠᱟ ᱦᱤᱞᱳᱜ ᱫᱷᱟᱹᱨᱤᱡ ᱵᱟᱵᱚ ᱫᱩᱲᱩᱵᱼᱟ, ᱩᱱᱟᱹ ᱦᱤᱞᱳᱜ ᱫᱷᱟᱹᱨᱤᱡ ᱫᱚ ᱱᱚᱜᱼᱚᱭ ᱡᱟᱦᱟᱸ ᱴᱚᱴᱷᱟ ᱴᱚᱴᱷᱟ ᱨᱮᱵᱚ ᱪᱟᱨᱪᱟ ᱨᱮᱦᱚᱸ ᱚᱱᱟ ᱠᱟᱹᱢᱤ ᱨᱮ ᱵᱟᱭ ᱦᱤᱡᱩᱜᱼᱟ᱾ ᱵᱩᱡᱷᱟᱹᱣ ᱮᱱᱟ ᱛᱚᱯᱮ? ᱪᱮᱫᱟᱜ ᱤᱧ ᱢᱮᱱᱮᱜᱼᱟ? ᱛᱮᱦᱮᱧ ᱡᱟᱦᱟᱸ ᱢᱟᱹᱡᱷᱤ ᱟᱨ ᱱᱟᱭᱠᱮ ᱠᱤᱱ ᱪᱟᱞᱟᱜ ᱢᱟ, ᱵᱟᱨ ᱦᱚᱲ ᱜᱟᱱ ᱨᱟᱡᱽᱱᱤᱛᱤ ᱦᱚᱲ ᱠᱤᱱ ᱛᱟᱦᱮᱱᱟ ᱴᱚᱞᱟ ᱨᱮ, ᱩᱱᱠᱤᱱ ᱡᱩᱫᱤ ᱠᱤᱱ ᱫᱷᱩᱯ ᱟᱠᱟᱫ ᱫᱮᱭᱟ, ᱯᱷᱟᱴ, ᱱᱚᱣᱟᱭ ᱞᱟᱹᱭᱮᱜᱼᱟ, ᱚᱱᱮ ᱢᱟᱲᱟᱝ ᱛᱮᱠᱚ ᱡᱟᱝ ᱵᱟᱦᱟ ᱠᱚ ᱡᱚᱵᱮᱭᱟ᱾ ᱱᱚᱣᱟ ᱠᱟᱛᱷᱟᱭ ᱟᱸᱡᱚᱢᱟ? ᱱᱚᱣᱟᱭ ᱞᱟᱹᱭᱮᱜᱼᱟ, ᱠᱩᱱᱟᱹᱢᱤ ᱨᱮᱠᱚ ᱥᱚᱨᱦᱟᱭᱚᱜᱼᱟ, ᱦᱚᱞᱟᱭ ᱞᱟᱹᱭ ᱟᱠᱟᱫᱼᱟ ᱪᱮ ᱵᱟᱝ? ᱱᱚᱣᱟᱭ ᱞᱟᱹᱭᱮᱜᱼᱟ, ᱦᱟᱱᱮ ᱢᱩᱞᱩᱜ 5 ᱢᱟᱦᱟ ᱨᱮᱠᱚ ᱵᱟᱦᱟᱜᱼᱟ᱾ ᱟᱵᱚ ᱥᱮᱫᱟᱭ ᱠᱷᱚᱱ ᱫᱚ ᱡᱟᱦᱟᱸ ᱜᱮ ᱱᱮᱰᱟ ᱠᱮᱫ ᱠᱷᱟᱱ ᱜᱟᱱ ᱟᱹᱜᱩ ᱠᱟᱱᱟ᱾ ᱱᱚᱝᱠᱟᱭ ᱢᱮᱱᱟ ᱪᱮ ᱵᱟᱝ? ᱢᱮᱱᱟ᱾ ᱮᱱᱠᱷᱟᱱ ᱡᱟᱦᱟᱸ ᱛᱤᱥ ᱡᱚᱛᱚ ᱦᱚᱲ ᱫᱩᱲᱩᱵ ᱢᱤᱫ ᱠᱟᱛᱮ ᱡᱩᱫᱤ ᱵᱚ ᱵᱩᱡᱷᱟᱹᱣ ᱴᱷᱤᱠᱚᱜᱼᱟ ᱟᱨ ᱢᱚᱱᱮ ᱢᱩᱠᱨᱩᱲ ᱠᱟᱛᱮ ᱤᱱᱟᱹ ᱦᱤᱞᱳᱜ ᱜᱮᱵᱚ ᱚᱞᱟ ᱡᱮ ᱱᱚᱣᱟ ᱞᱮᱠᱟ ᱵᱚ ᱠᱟᱹᱢᱤᱭᱟ ᱢᱮᱱᱛᱮ, ᱢᱤᱫᱴᱟᱹᱜ ᱡᱤᱱᱤᱥ ᱵᱚ ᱫᱩᱲᱩᱵᱟ, ᱡᱚᱛᱚ ᱫᱚ ᱛᱮᱦᱮᱧ ᱡᱟᱦᱟᱸ ᱞᱮᱠᱟ ᱵᱚ ᱜᱟᱞᱢᱟᱨᱟᱜ ᱠᱟᱱᱟ, ᱯᱟᱨᱟᱵᱽ ᱯᱩᱱᱟᱹᱭ, ᱵᱚᱸᱜᱟ ᱵᱩᱨᱩ, ᱚᱞ ᱪᱤᱠᱤ, ᱦᱟᱱᱮ ᱥᱮᱨᱣᱟ ᱪᱮ ᱵᱟᱠᱷᱟᱱ ᱥᱟᱶᱛᱟ ᱨᱮᱭᱟᱜ ᱥᱤᱥᱴᱮᱢ ᱠᱚ, ᱩᱱᱟᱹᱜ ᱫᱚ ᱵᱟᱝᱟ, ᱢᱤᱫᱴᱟᱹᱜ ᱨᱮᱭᱟᱜ ᱵᱚ ᱫᱩᱲᱩᱵᱟ᱾ ᱚᱱᱮ ᱡᱟᱦᱟᱸ ᱮᱱᱟᱝ ᱤᱧ ᱢᱮᱱ ᱠᱮᱫ ᱫᱚ, 12 ᱜᱚᱴᱟᱝ ᱜᱟᱲ ᱛᱟᱦᱮᱸ ᱠᱟᱱᱟ, ᱚᱱᱠᱟ ᱜᱮ ᱟᱵᱚᱨᱤᱱ ᱦᱟᱯᱲᱟᱢ ᱠᱚ 10 ᱥᱮᱨᱢᱟ ᱪᱚᱝ 12 ᱥᱮᱨᱢᱟ ᱠᱚ ᱟᱪᱟᱨ ᱞᱟᱜᱼᱟ ᱠᱚ, ᱵᱤᱪᱟᱹᱨ ᱞᱟᱜᱼᱟ ᱠᱚ, ᱟᱨ ᱱᱚᱣᱟ ᱥᱟᱶᱛᱟ ᱨᱮᱭᱟᱜ ᱨᱟᱭᱨᱤᱛ ᱠᱚ ᱛᱚᱞ ᱞᱟᱜᱼᱟ᱾ ᱛᱮᱦᱮᱧ ᱦᱚᱸ ᱟᱞᱚ ᱯᱮ ᱵᱷᱟᱹᱵᱤᱭᱟ ᱛᱮᱦᱮᱧᱟᱜ ᱫᱩᱯᱲᱩᱵ ᱛᱮᱜᱮ ᱱᱚᱣᱟ ᱥᱟᱹᱛᱩᱜᱼᱟ ᱵᱟ ᱞᱟᱹᱦᱩᱫᱚᱜᱼᱟ ᱢᱮᱱᱛᱮ ᱫᱚ᱾ ᱟᱵᱚ 12 ᱫᱷᱟᱣ ᱵᱟ 12 ᱥᱮᱨᱢᱟ ᱫᱩᱲᱩᱵ ᱦᱩᱭᱩᱜᱼᱟ, ᱛᱚᱵᱮ ᱮᱱᱟᱝ ᱱᱚᱣᱟ ᱯᱩᱨᱟᱹᱜᱼᱟ᱾ ᱤᱧᱟᱹᱜ ᱨᱚᱲ ᱨᱮ ᱟᱹᱰᱤ ᱦᱚᱲ ᱠᱚ ᱠᱚᱢᱮᱱᱴᱟ, ᱚᱱᱟ ᱡᱟᱦᱟᱸ ᱤᱭᱩᱴᱩᱵᱽ ᱠᱚᱨᱮ ᱟᱲᱟᱜᱚᱜᱼᱟ, ᱚᱱᱟᱨᱮ ᱟᱹᱰᱤ ᱦᱚᱲ ᱠᱚ ᱠᱚᱢᱮᱱᱴᱟ, ᱱᱩᱭ ᱚᱸᱰᱮ ᱪᱟᱞᱟᱣ ᱜᱚᱫ ᱮᱱᱟ, ᱢᱤᱫ ᱫᱤᱱ ᱨᱮ ᱱᱟᱦᱟᱜ ᱱᱚᱣᱟ ᱥᱟᱹᱛᱩᱜᱼᱟ᱾ ᱤᱧᱟᱹᱜ ᱠᱩᱠᱢᱩ ᱱᱚᱝᱠᱟ ᱵᱟᱹᱱᱩᱜ ᱟᱱᱟ᱾ ᱤᱧᱟᱹᱜ ᱠᱩᱠᱢᱩ ᱢᱮᱱᱟᱜᱼᱟ 12 ᱥᱮᱨᱢᱟ᱾ ᱡᱟᱦᱟᱸ ᱦᱟᱯᱲᱟᱢ ᱠᱚᱠᱚ ᱠᱩᱠᱢᱩ ᱞᱟᱜᱼᱟ, ᱡᱟᱦᱟᱸ ᱦᱟᱯᱲᱟᱢ ᱠᱚᱠᱚ ᱠᱟᱹᱢᱤ ᱞᱟᱜᱼᱟ, 12 ᱥᱮᱨᱢᱟ ᱛᱮ ᱨᱮᱦᱚᱸ ᱱᱚᱣᱟ ᱠᱟᱹᱢᱤ ᱥᱟᱹᱛ ᱦᱩᱭᱩᱜᱼᱟ᱾ ᱟᱨ ᱟᱯᱮ ᱯᱮ ᱪᱟᱦᱟᱣ ᱠᱷᱟᱱ, ᱡᱩᱫᱤ ᱟᱹᱛᱩ ᱦᱚᱲ ᱵᱟᱝ ᱡᱟᱦᱟᱸᱭ ᱢᱟᱹᱡᱷᱤ ᱠᱚ ᱱᱟᱭᱠᱮ ᱠᱚ ᱦᱮᱡ ᱟᱠᱟᱱ, ᱟᱯᱮ ᱯᱮ ᱟᱥᱚᱜ ᱠᱷᱟᱱ ᱵᱟ ᱟᱯᱮ ᱯᱮ ᱠᱩᱨᱩᱢᱩᱴᱩᱭ ᱠᱷᱟᱱ, ᱢᱤᱫ ᱥᱮᱨᱢᱟ ᱨᱮᱯᱮ ᱯᱩᱨᱟᱹᱣᱟ᱾ ᱪᱮᱫᱟᱜ? ᱢᱤᱫ ᱥᱮᱨᱢᱟ ᱫᱚ 12 ᱪᱟᱸᱫᱚ, ᱟᱨ 12 ᱪᱟᱸᱫᱚ ᱨᱮ 12 ᱫᱷᱟᱣ ᱯᱮ ᱫᱩᱲᱩᱵ ᱫᱟᱲᱮᱭᱟᱜᱼᱟ᱾ ᱯᱩᱨᱟᱹᱣᱮᱱᱟ ᱪᱮ ᱵᱟᱝ? ᱯᱩᱨᱟᱹᱜᱼᱟ᱾ ᱤᱠᱷᱟᱹᱱ ᱨᱚᱲ ᱛᱮᱫᱚ ᱵᱟᱝᱜᱮ, ᱠᱟᱹᱢᱤ ᱛᱮ ᱦᱩᱭᱩᱜᱼᱟ᱾ ᱪᱮᱠᱟᱛᱮ ᱡᱩᱜᱽ ᱡᱟᱯᱟᱜ ᱠᱷᱚᱱ ᱛᱮᱦᱮᱧ ᱫᱷᱟᱹᱨᱤᱡ ᱢᱤᱫ ᱫᱤᱱ ᱜᱟᱱ ᱦᱚᱸ ᱱᱚᱣᱟ ᱥᱟᱶᱛᱟ ᱤᱫᱤ ᱠᱟᱛᱮ, ᱡᱟᱹᱛᱤ ᱤᱫᱤ ᱠᱟᱛᱮ, ᱫᱷᱚᱨᱚᱢ ᱤᱫᱤ ᱠᱟᱛᱮ, ᱚᱞ ᱪᱤᱠᱤ ᱤᱫᱤ ᱠᱟᱛᱮ ᱟᱹᱛᱩ ᱨᱮ ᱫᱩᱲᱩᱵ ᱜᱮ ᱵᱟᱝ ᱦᱩᱭ ᱟᱠᱟᱱᱟ᱾ ᱢᱟᱹᱡᱷᱤ ᱟᱠᱷᱲᱟ ᱨᱮ ᱫᱩᱲᱩᱵ ᱜᱮ ᱵᱟᱝ ᱦᱩᱭ ᱟᱠᱟᱱᱟ᱾ ᱚᱠᱟ ᱦᱤᱞᱳᱜ ᱱᱚᱣᱟᱭ ᱪᱟᱨᱪᱟᱭᱟ ᱢᱟᱹᱡᱷᱤ ᱟᱠᱷᱲᱟ ᱨᱮ, ᱤᱱᱟᱹ ᱦᱤᱞᱳᱜ ᱡᱚᱛᱚ ᱦᱚᱲ ᱠᱚ ᱥᱚᱪᱮᱛᱚᱱᱚᱜᱼᱟ, ᱡᱚᱛᱚ ᱦᱚᱲ ᱠᱚ ᱪᱤᱨᱜᱟᱹᱞᱚᱜᱼᱟ, ᱟᱨ ᱠᱟᱹᱢᱤ ᱞᱟᱹᱜᱤᱫ ᱠᱚ ᱢᱟᱲᱟᱝᱟ᱾ ᱚᱱᱮ ᱡᱮ ᱵᱟᱞᱮ ᱫᱟᱲᱮᱭᱟᱜᱼᱟ ᱠᱚ ᱢᱮᱱᱫᱚ, ᱚᱱᱮ ᱩᱱ ᱡᱚᱦᱚᱜ ᱩᱱᱠᱩ ᱠᱚ ᱢᱮᱱᱟ, "ᱫᱟᱲᱮᱭᱟᱜᱼᱟ ᱞᱮ᱾" ᱜᱟᱱᱚᱜᱼᱟ ᱪᱮ ᱵᱟᱝᱟ, ᱢᱟᱥᱮ ᱞᱟᱹᱭ ᱯᱮ? ᱜᱟᱱᱚᱜᱼᱟ᱾ ᱪᱮ ᱚᱠᱚᱭ ᱠᱚᱣᱟᱜ ᱢᱚᱱᱮ ᱨᱮ ᱟᱨᱦᱚᱸ ᱦᱤᱫᱤᱡ ᱛᱟᱦᱮᱱ ᱠᱟᱱ ᱜᱮᱭᱟ, ᱵᱟᱞᱮ ᱫᱟᱲᱮᱭᱟᱜᱼᱟ ᱢᱮᱱᱛᱮ? ᱫᱟᱲᱮᱭᱟᱜᱼᱟ ᱵᱚ᱾ ᱪᱤᱠᱟᱛᱮ? ᱟᱯᱮ ᱜᱮ ᱩᱭᱦᱟᱹᱨ ᱯᱮ, ᱚᱱᱮ ᱩᱱ ᱢᱟᱨᱟᱝ ᱢᱟᱨᱟᱝ ᱟᱜ ᱠᱟᱹᱢᱤ ᱯᱮ ᱠᱟᱹᱢᱤ ᱠᱟᱱᱟ᱾ ᱥᱤᱨᱯᱟᱹ ᱥᱚᱲᱮᱭᱮᱫᱼᱟ ᱯᱮ ᱟᱹᱛᱩ ᱟᱹᱛᱩ, ᱯᱷᱩᱴᱵᱚᱞ ᱮᱱᱮᱡᱮᱜᱼᱟ ᱯᱮ ᱟᱹᱛᱩ ᱟᱹᱛᱩ, ᱠᱚᱢᱯᱤᱴᱤᱥᱚᱱ ᱰᱨᱟᱢᱟᱭᱮᱫᱼᱟ ᱯᱮ ᱟᱹᱛᱩ ᱟᱹᱛᱩ᱾ ᱚᱱᱠᱟ ᱢᱤᱫᱴᱟᱝ ᱟᱹᱛᱩ ᱵᱚ ᱫᱟᱹᱨᱩᱲ ᱜᱚᱫ ᱠᱟᱜᱼᱟ ᱡᱮ ᱢᱤᱫ ᱥᱮᱨᱢᱟ ᱨᱮ 1 ᱞᱟᱠᱷ ᱴᱟᱠᱟ ᱵᱟᱠᱚ ᱠᱷᱚᱨᱪᱚᱭᱮᱫᱼᱟ᱾ ᱢᱤᱫᱴᱟᱝ ᱟᱹᱛᱩ, ᱡᱟᱦᱟᱸ ᱟᱹᱛᱩ ᱜᱮᱵᱚ ᱫᱟᱹᱨᱩᱲ ᱜᱚᱫ ᱠᱟᱜᱼᱟ, ᱠᱷᱚᱨᱪᱚᱭᱮᱫᱼᱟ ᱪᱮ ᱠᱚ ᱵᱟᱝᱟ? ᱩᱱᱤ ᱡᱩᱫᱤ ᱥᱤᱨᱯᱟᱹ ᱥᱚᱲᱮ ᱞᱟᱹᱜᱤᱫ ᱮ ᱠᱷᱚᱨᱪᱚ ᱠᱮᱜᱼᱟ, ᱱᱩᱭ ᱫᱚ ᱥᱯᱳᱨᱴᱥ ᱞᱟᱹᱜᱤᱫ ᱮ ᱠᱷᱚᱨᱪᱚ ᱠᱮᱜᱼᱟ, ᱦᱟᱹᱱᱤ ᱫᱚ ᱠᱚᱢᱯᱤᱴᱤᱥᱚᱱ ᱰᱨᱟᱢᱟ ᱞᱟᱹᱜᱤᱫ ᱮ ᱠᱷᱚᱨᱪᱚ ᱠᱮᱜᱼᱟ, ᱟᱨ ᱢᱤᱫ ᱦᱚᱲ ᱫᱚ ᱟᱨ ᱪᱮᱫ ᱠᱷᱟᱹᱛᱤᱨ ᱪᱚᱭ ᱠᱷᱚᱨᱪᱚ ᱟᱠᱟᱫ ᱜᱮᱭᱟ᱾ ᱟᱹᱛᱩ ᱟᱹᱛᱩ ᱵᱚᱞ ᱮᱱᱮᱡ ᱦᱩᱭᱩᱜ ᱠᱟᱱᱟ, ᱟᱨ ᱚᱠᱟ ᱟᱹᱛᱩ ᱨᱮᱦᱚᱸ ᱞᱟᱠᱷ ᱴᱟᱠᱟ ᱠᱷᱚᱱ ᱠᱚᱢ ᱛᱮ ᱵᱟᱭ ᱦᱩᱭᱩᱜ ᱠᱟᱱᱟ᱾ ᱤᱠᱷᱟᱹᱱ ᱪᱮᱫ ᱦᱩᱭᱩᱜ ᱠᱟᱱᱟ ᱯᱮ ᱵᱟᱲᱟᱭᱟ? ᱟᱵᱚ ᱥᱟᱶᱛᱟ ᱨᱮᱭᱟᱜ ᱫᱚ ᱚᱸᱰᱮ ᱫᱚ ᱥᱮᱪᱮᱫ ᱫᱚ ᱵᱟᱭ ᱦᱩᱭᱩᱜ ᱠᱟᱱᱟ, ᱪᱟᱨᱪᱟ ᱫᱚ ᱵᱟᱭ ᱦᱩᱭᱩᱜ ᱠᱟᱱᱟ᱾ ᱥᱟᱶᱛᱟ ᱵᱟᱹᱲᱤᱡ ᱥᱮᱫ ᱵᱟ ᱢᱟᱞᱚᱴᱚᱜ ᱥᱮᱫ ᱵᱚ ᱢᱚᱦᱰᱟ ᱟᱠᱟᱜᱼᱟ᱾ ᱪᱤᱞᱤ ᱵᱚ ᱵᱮᱱᱟᱣ ᱠᱮᱫ ᱠᱚᱣᱟ ᱵᱟᱲᱟᱭᱟ ᱯᱮ? ᱚᱱᱮ ᱡᱮ ᱵᱚᱞ ᱵᱚ ᱮᱱᱮᱡ ᱦᱚᱪᱚ ᱠᱮᱫ ᱠᱚᱫᱚ, ᱚᱸᱰᱮ ᱥᱤᱨᱯᱟᱹ ᱵᱚ ᱫᱚᱦᱚ ᱠᱮᱜᱼᱟ, ᱚᱸᱰᱮ ᱠᱚᱢᱯᱤᱴᱤᱥᱚᱱ ᱵᱚ ᱫᱚᱦᱚ ᱠᱮᱫ ᱫᱚ, ᱠᱚᱢᱯᱤᱴᱤᱥᱚᱱ ᱰᱨᱟᱢᱟ ᱵᱚ ᱫᱚᱦᱚ ᱠᱮᱫ ᱫᱚ, ᱥᱤᱨᱯᱟᱹ ᱵᱚ ᱫᱚᱦᱚ ᱠᱮᱜᱼᱟ᱾ ᱪᱮᱫ ᱥᱤᱨᱯᱟᱹ ᱵᱚ ᱫᱚᱦᱚ ᱠᱮᱜᱼᱟ? ᱠᱟᱹᱥᱤ, ᱡᱚᱲᱟ ᱠᱟᱹᱥᱤ, ᱠᱟᱹᱥᱤ᱾ ᱟᱨ ᱩᱱᱠᱩ ᱡᱟᱦᱟᱸ ᱠᱟᱹᱥᱤ ᱠᱚ ᱯᱨᱟᱭᱤᱡᱽ ᱠᱚ ᱟᱹᱜᱩ ᱠᱮᱫ ᱠᱚᱫᱚ, ᱪᱮᱫ ᱵᱚ ᱪᱮᱠᱟ ᱠᱮᱜᱼᱟ? ᱥᱤᱨᱯᱟᱹ ᱥᱚᱲᱮ ᱵᱚ ᱵᱮᱱᱟᱣ ᱠᱮᱜᱼᱟ᱾ ᱟᱨ ᱥᱤᱨᱯᱟᱹ ᱥᱚᱲᱮ ᱡᱚᱢ ᱠᱟᱛᱮ ᱪᱮᱫ ᱵᱚ ᱪᱮᱠᱟ ᱠᱮᱜᱼᱟ ᱢᱟᱥᱮ? ᱠᱟᱹᱞᱩ ᱵᱚ ᱵᱮᱱᱟᱣ ᱠᱮᱫ ᱠᱚᱣᱟ, ᱮᱱᱟᱝ ᱨᱮᱜᱮ ᱠᱚ ᱢᱮᱱ ᱠᱮᱜᱼᱟ᱾ ᱟᱨ ᱠᱟᱹᱞᱩ ᱫᱚ ᱥᱟᱶᱛᱟ ᱨᱮᱭᱟᱜ ᱪᱮᱫ ᱮ ᱠᱟᱹᱢᱤᱭᱟᱢᱟ? ᱪᱮᱫ ᱮ ᱠᱟᱹᱢᱤᱭᱟᱢᱟ ᱠᱟᱹᱞᱩ ᱫᱚ? ᱡᱚᱢ ᱡᱩᱢᱵᱽᱲᱤ, ᱡᱚᱢ ᱪᱷᱟᱭ ᱠᱚ ᱢᱮᱛᱟ ᱠᱚᱣᱟ ᱥᱟᱱᱛᱟᱲ ᱛᱮᱫᱚ᱾ ᱚᱱᱟ ᱪᱮ ᱩᱱᱠᱩ ᱫᱚᱠᱚ ᱢᱮᱛᱟ ᱠᱚᱣᱟ ᱠᱟᱹᱞᱩ᱾ ᱟᱨ ᱚᱱᱟ ᱯᱚᱦᱚᱴ ᱜᱮ ᱡᱟᱦᱟᱸ ᱛᱤᱱ ᱨᱮ ᱨᱟᱡᱽ ᱟᱹᱨᱤ ᱠᱚ ᱦᱤᱡᱩᱜᱼᱟ 5 ᱵᱚᱨᱥᱚ ᱨᱮ, 2.5 ᱵᱚᱨᱥᱚ ᱨᱮ, ᱠᱟᱨᱚᱱ 5 ᱵᱚᱨᱥᱚ, 2.5 ᱵᱚᱨᱥᱚ ᱫᱚ ᱱᱚᱣᱟ ᱠᱷᱟᱹᱛᱤᱨ ᱤᱧ ᱢᱮᱱᱮᱫᱼᱟ, ᱥᱚᱨᱯᱚᱧᱪ ᱤᱞᱮᱠᱥᱚᱱ ᱠᱚᱫᱚ 2.5 ᱵᱚᱨᱥᱚ ᱟᱨ 2.5 ᱵᱚᱨᱥᱚ ᱯᱚᱨᱮ ᱮᱢᱮᱞᱮ ᱮᱢᱯᱤ ᱤᱞᱮᱠᱥᱚᱱ ᱦᱤᱡᱩᱜᱼᱟ᱾ ᱩᱱᱠᱩ ᱠᱟᱹᱞᱩ ᱜᱮ ᱪᱮᱫ ᱠᱚ ᱪᱤᱠᱟᱹᱭᱟ? ᱩᱱᱠᱩᱣᱟᱜ ᱯᱚᱦᱚᱴ ᱟᱠᱟᱱᱟ ᱠᱚ ᱡᱚᱢ ᱡᱩᱢᱵᱽᱲᱤ ᱡᱚᱢ ᱪᱷᱟᱭ᱾ ᱮᱱᱠᱷᱟᱱ ᱦᱟᱹᱱᱤᱭᱟᱜ ᱯᱟᱹᱴᱤ ᱨᱮᱦᱚᱸ ᱡᱚᱢ ᱡᱚᱢ ᱠᱟᱜᱼᱟ, ᱟᱨᱦᱚᱸ ᱱᱟᱹᱭᱟᱜ ᱯᱟᱹᱴᱤ ᱨᱮᱦᱚᱸ ᱡᱚᱢ ᱡᱚᱢ ᱠᱟᱜᱼᱟ, ᱴᱚᱞᱟ ᱫᱚ ᱵᱟᱨ ᱯᱮ ᱯᱷᱟᱲ ᱯᱟᱠᱟ ᱠᱟᱜᱼᱟᱭ᱾ ᱱᱚᱣᱟ ᱦᱩᱭᱩᱜ ᱠᱟᱱᱟ ᱪᱮ ᱵᱟᱝ? ᱱᱩᱜᱼᱩ ᱱᱩᱠᱩ ᱵᱚ ᱵᱮᱱᱟᱣ ᱠᱮᱫ ᱠᱚᱣᱟ᱾ ᱮᱱᱠᱷᱟᱱ ᱱᱚᱣᱟ ᱵᱮᱱᱟᱣ ᱨᱤᱱᱤᱡ ᱫᱟᱹᱭ ᱫᱚ ᱚᱠᱚᱭ ᱠᱟᱱᱟᱭ? ᱟᱵᱚ ᱜᱮ᱾ ᱛᱮᱦᱮᱧ ᱩᱭᱦᱟᱹᱨ ᱯᱮ ᱡᱮ ᱡᱟᱹᱛᱤ ᱥᱟᱢᱴᱟᱣ ᱞᱟᱹᱜᱤᱫ, ᱡᱟᱹᱛᱤ ᱨᱮᱭᱟᱜ ᱵᱷᱟᱹᱞᱟᱹᱭ ᱞᱟᱹᱜᱤᱫ ᱫᱚ ᱛᱤᱥ ᱦᱚᱸ ᱟᱞᱮ ᱵᱟᱞᱮ ᱫᱩᱲᱩᱵ ᱫᱟᱲᱮᱭᱟᱜ ᱠᱟᱱᱟ᱾ ᱡᱟᱹᱛᱤ ᱨᱟᱹᱯᱩᱫ ᱞᱟᱹᱜᱤᱫ, ᱡᱟᱹᱛᱤ ᱢᱟᱞᱚᱴᱚᱜ ᱞᱟᱹᱜᱤᱫ ᱫᱚ ᱟᱞᱮ ᱫᱷᱩᱢᱥᱩᱢ ᱞᱮ ᱠᱩᱨᱩᱢᱩᱴᱩ ᱟᱠᱟᱫᱼᱟ᱾ ᱴᱷᱤᱠᱤᱧ ᱢᱮᱱ ᱠᱮᱜᱼᱟ ᱪᱮ ᱵᱟᱝ? ᱮᱲᱮ ᱠᱟᱛᱷᱟ ᱵᱟᱹᱧ ᱢᱮᱱᱮᱜᱼᱟ᱾ ᱟᱹᱛᱩ ᱟᱹᱛᱩ ᱵᱚ ᱫᱩᱲᱩᱵ ᱠᱟᱱᱟ᱾ ᱵᱚᱞ ᱮᱱᱮᱡ ᱛᱮ ᱚᱠᱟ ᱡᱟᱹᱛᱤ ᱨᱮᱱᱟᱜ ᱥᱟᱢᱴᱟᱣ ᱦᱩᱭᱩᱜᱼᱟ? ᱵᱟᱭ ᱦᱩᱭᱩᱜᱼᱟ᱾ ᱥᱤᱨᱯᱟᱹ ᱥᱳᱲᱮ ᱛᱮ ᱚᱠᱟ ᱡᱟᱹᱛᱤ ᱨᱮᱱᱟᱜ ᱥᱟᱢᱴᱟᱣ ᱦᱩᱭᱩᱜᱼᱟ? ᱵᱟᱭ ᱦᱩᱭᱩᱜᱼᱟ᱾ ᱱᱚᱣᱟ ᱵᱟᱲᱟᱭ ᱠᱟᱜ ᱯᱮ᱾ ᱚᱱᱟ ᱫᱚ ᱩᱱᱠᱩ ᱡᱟᱦᱟᱸ ᱨᱟᱡᱽᱟᱹᱨᱤ ᱦᱚᱲ ᱫᱚ ᱟᱵᱚ ᱫᱚᱠᱚ ᱴᱷᱟᱹᱣᱠᱟᱹ ᱠᱚ ᱯᱩᱥᱴᱟᱹᱣ ᱟᱠᱟᱫ ᱵᱚᱱᱟ᱾ ᱱᱩᱠᱩ ᱫᱚ ᱡᱚᱢ, ᱧᱩ, ᱮᱱᱮᱡ, ᱥᱮᱨᱮᱧ ᱡᱩᱫᱤᱢ ᱠᱩᱲᱟᱹᱣᱟᱫ ᱠᱚᱣᱟ, ᱮᱱᱠᱷᱟᱱ ᱫᱚᱭ ᱠᱩᱫᱟᱹᱣ ᱠᱮᱫ ᱢᱮᱭᱟ᱾ ᱟᱨ ᱵᱟᱝᱠᱷᱟᱱ ᱨᱚᱦᱚᱲ ᱦᱟᱨᱛᱟ ᱮᱢᱟᱭ ᱢᱮ, ᱚᱱᱟ ᱠᱩᱫᱟᱹᱣ ᱠᱩᱫᱟᱹᱣ ᱛᱮᱜᱮ ᱱᱩᱭ ᱫᱚᱭ ᱜᱩᱡᱩᱜᱼᱟ᱾ ᱨᱚᱦᱚᱲ ᱦᱟᱨᱛᱟ ᱫᱚ ᱪᱮᱫ? ᱚᱱᱮ ᱯᱷᱩᱴᱵᱚᱞ᱾ ᱠᱩᱫᱟᱹᱣ ᱠᱩᱫᱟᱹᱣ ᱛᱮᱜᱮ ᱜᱩᱡᱩᱜᱼᱟ᱾ ᱟᱨ ᱚᱱᱟ ᱥᱤᱨᱯᱟᱹᱭ ᱟᱹᱜᱩᱭᱟ, ᱟᱨᱦᱚᱸ ᱚᱱᱟᱭ ᱠᱩᱫᱟᱹᱣᱟ, ᱥᱤᱨᱯᱟᱹ ᱥᱚᱲᱮᱭᱟ, ᱟᱨᱦᱚᱸ ᱚᱱᱟ ᱥᱤᱨᱯᱟᱹ ᱥᱚᱲᱮ ᱡᱚᱢᱟ, ᱟᱨᱦᱚᱸ ᱰᱤᱡᱮ ᱮᱱᱮᱡᱼᱟ, ᱰᱤᱡᱮ ᱮᱱᱮᱡᱼᱟ᱾ ᱮᱱᱠᱷᱟᱱ ᱚᱱᱟ ᱥᱟᱶᱛᱟ ᱡᱩᱢᱤᱫᱚᱜᱼᱟᱭ ᱪᱮ ᱥᱮᱪᱮᱫᱚᱜᱼᱟᱭ ᱪᱮ ᱢᱟᱱᱮ ᱠᱮᱴᱮᱡᱚᱜᱼᱟᱭ? ᱞᱟᱹᱭ ᱯᱮ᱾ ᱚᱱᱟ ᱥᱟᱶᱛᱟ ᱟᱡ ᱟᱡ ᱛᱮᱜᱮ ᱨᱟᱹᱯᱩᱫᱚᱜᱼᱟ, ᱢᱟᱞᱚᱴᱚᱜᱼᱟ᱾ ᱟᱨ ᱩᱱᱠᱩ ᱦᱚᱲ ᱜᱮ ᱛᱮᱦᱮᱧ ᱱᱚᱣᱟ ᱡᱟᱭᱜᱟ ᱨᱮ ᱵᱟᱹᱱᱩᱜ ᱠᱚᱣᱟ᱾ ᱩᱱᱠᱩ ᱦᱚᱲ ᱜᱮ ᱱᱚᱣᱟ ᱡᱟᱭᱜᱟ ᱨᱮ ᱵᱟᱹᱱᱩᱜ ᱠᱚᱣᱟ᱾ ᱡᱚᱠᱷᱚᱱ ᱩᱱᱠᱩ ᱦᱚᱲ ᱵᱟᱹᱱᱩᱜ ᱠᱚᱣᱟ, ᱮᱱᱠᱷᱟᱱ ᱚᱠᱟ ᱨᱮᱵᱚᱱ ᱧᱟᱢ ᱠᱚᱣᱟ ᱩᱱᱠᱩ ᱦᱚᱲ ᱫᱚ? ᱚᱠᱟ ᱨᱮᱱ ᱠᱟᱱ ᱛᱮᱠᱚ? ᱵᱩᱨᱩ ᱨᱮᱱ ᱪᱮ ᱵᱟᱡᱟᱨ ᱨᱮᱱ? ᱟᱹᱛᱩ ᱨᱮᱱ ᱠᱟᱱᱟ ᱠᱚ᱾ ᱚᱱᱮ ᱚᱸᱰᱮ ᱥᱮᱴᱮᱨᱚᱜ ᱯᱮ᱾ ᱚᱱᱟᱛᱤᱧ ᱢᱮᱱ ᱠᱮᱜᱼᱟ, ᱟᱹᱛᱩ ᱟᱠᱷᱲᱟ ᱨᱮ ᱫᱩᱲᱩᱵ ᱠᱚᱢ᱾ ᱚᱠᱚᱭᱮᱢ ᱫᱩᱲᱩᱵᱮᱜᱼᱟ? ᱡᱟᱦᱟᱸᱭ ᱥᱟᱶᱛᱟ ᱨᱮᱭᱟᱜ ᱵᱟᱹᱲᱤᱡ ᱰᱟᱦᱟᱨ ᱛᱮᱠᱚ ᱢᱚᱦᱰᱟ ᱟᱠᱟᱱᱟ, ᱩᱱᱠᱩ ᱵᱚ ᱫᱩᱲᱩᱵ ᱠᱚᱣᱟ᱾ ᱵᱮᱥ ᱦᱚᱨ ᱵᱚ ᱞᱟᱹᱭ ᱟᱠᱚᱣᱟ, ᱚᱠᱟ ᱫᱚ ᱟᱵᱚᱣᱟᱜ ᱠᱟᱱᱟ, ᱚᱠᱟ ᱛᱮᱠᱷᱟᱱ ᱟᱵᱚ ᱴᱚᱞᱟ ᱠᱮᱴᱮᱡᱚᱜᱼᱟ, ᱚᱠᱟ ᱛᱮᱠᱷᱟᱱ ᱟᱵᱚ ᱥᱟᱶᱛᱟ ᱠᱮᱴᱮᱡᱚᱜᱼᱟ, ᱚᱠᱟ ᱞᱮᱠᱷᱟᱱ ᱟᱵᱚᱣᱟᱜ ᱫᱷᱚᱨᱚᱢ ᱡᱩᱲᱩ ᱧᱟᱢᱚᱜᱼᱟ, ᱚᱠᱟ ᱞᱮᱠᱷᱟᱱ ᱟᱵᱚᱣᱟᱜ ᱢᱟᱱᱮ ᱚᱞ ᱪᱤᱠᱤ ᱵᱚ ᱞᱟᱦᱟᱭᱟ, ᱚᱸᱰᱮ ᱜᱮ ᱦᱩᱭᱩᱜᱼᱟ᱾ ᱤᱧ ᱱᱚᱰᱮᱧ ᱨᱚᱲᱟ ᱚᱞ ᱪᱤᱠᱤ ᱛᱮ, ᱟᱯᱮ ᱯᱮ ᱪᱮᱫᱚᱜ ᱛᱮ, ᱟᱯᱮ ᱢᱟᱯᱮ ᱢᱮᱱᱟ ᱡᱚᱛᱚ ᱯᱟᱹᱸᱰᱩ ᱥᱟᱠᱟᱢ ᱠᱟᱱᱟ, ᱛᱮᱦᱮᱧ ᱢᱮᱱᱟᱜ ᱞᱮᱭᱟ, ᱜᱟᱯᱟ ᱞᱮ ᱧᱩᱨᱩᱜᱼᱟ᱾ ᱚᱞ ᱪᱤᱠᱤ ᱠᱟᱛᱷᱟᱧ ᱞᱟᱹᱭ ᱟᱯᱮ ᱨᱮᱦᱚᱸ, ᱚᱱᱟ ᱠᱤ ᱚᱸᱰᱮ ᱠᱟᱹᱢᱤ ᱨᱮ ᱞᱟᱜᱟᱣ ᱫᱟᱲᱮᱭᱟᱜᱼᱟ? ᱵᱟᱭ ᱞᱟᱜᱟᱜᱼᱟ᱾ ᱤᱠᱷᱟᱹᱱ ᱡᱩᱫᱤ ᱟᱹᱛᱩ ᱨᱮ ᱠᱷᱟᱱ ᱫᱚ ᱯᱩᱨᱟᱹ ᱚᱞ ᱪᱤᱠᱤ ᱠᱟᱛᱷᱟ ᱵᱚ ᱜᱟᱞᱢᱟᱨᱟᱜ ᱠᱟᱱᱟ, ᱢᱟᱱᱮ ᱤᱱᱟᱹ ᱦᱤᱞᱳᱜ ᱚᱞ ᱠᱟᱛᱮ ᱩᱛᱟᱹᱨ ᱵᱚ ᱪᱟᱞᱟᱜᱼᱟ ᱡᱚᱛᱚ ᱦᱚᱲ᱾ ᱪᱮᱫᱟᱜ ᱯᱮ ᱵᱟᱲᱟᱭᱟ? ᱞᱮᱠᱷᱟᱜ ᱟᱵᱚ᱾ ᱪᱮᱫ ᱞᱮᱠᱟ ᱵᱚ ᱞᱮᱠᱷᱟᱜᱼᱟ ᱯᱮ ᱵᱟᱲᱟᱭᱟ? ᱢᱤᱫᱴᱮᱡ ᱴᱚᱞᱟ ᱨᱮ ᱢᱚᱱᱮ ᱠᱚᱨᱚ 50 ᱚᱲᱟᱜ ᱢᱮᱱᱟᱜ ᱵᱚᱱᱟ, ᱡᱚᱛᱚ ᱚᱲᱟᱜ ᱨᱤᱱ ᱜᱤᱫᱽᱨᱟᱹ ᱵᱚ ᱞᱮᱠᱷᱟ ᱚᱰᱚᱠ ᱠᱚᱣᱟ᱾ ᱚᱞ ᱢᱟ᱾ ᱚᱠᱚᱭ ᱨᱤᱱ ᱜᱤᱫᱽᱨᱟᱹ ᱠᱚ ᱚᱞᱚᱜ ᱠᱟᱱᱟ? ᱩᱱᱠᱩ ᱨᱤᱱ, ᱯᱷᱟᱨᱱᱟ ᱨᱤᱱ, ᱛᱩᱥᱠᱟᱹ ᱨᱤᱱ᱾ ᱚᱞᱚᱜ ᱟᱪᱮ ᱠᱚ ᱵᱟᱝᱟ? ᱚᱞᱚᱜ ᱟᱠᱚ᱾ ᱚᱞᱚᱜ ᱯᱮ ᱵᱷᱮᱡᱟ ᱠᱚᱣᱟ ᱪᱮ ᱵᱟᱝᱟ ᱥᱠᱩᱞ? ᱞᱟᱹᱭ ᱯᱮ ᱱᱚᱰᱮ ᱜᱮ ᱡᱚᱛᱚ ᱫᱩᱲᱩᱵ ᱠᱟᱛᱮ, ᱮᱸᱜᱟᱛ ᱠᱚ, ᱟᱯᱟᱛ ᱠᱚ, ᱵᱷᱮᱡᱟ ᱠᱚᱣᱟ ᱯᱮ᱾ ᱚᱞ ᱠᱮᱫ ᱠᱚᱣᱟᱭ ᱱᱩᱭ, ᱜᱟᱯᱟ ᱠᱷᱚᱱ ᱵᱟᱠᱷᱟᱱ ᱛᱮᱦᱮᱧ ᱠᱷᱚᱱ ᱜᱮᱵᱚ ᱚᱞᱚᱜᱼᱟ᱾ ᱱᱚᱣᱟ ᱡᱚᱛᱚ ᱦᱚᱲ ᱫᱚᱥᱠᱚᱛ ᱢᱟ᱾ ᱦᱩᱭᱩᱜᱼᱟ ᱪᱮ ᱵᱟᱝᱟ? ᱤᱠᱷᱟᱹᱱ ᱱᱚᱣᱟ ᱠᱟᱹᱢᱤ ᱦᱩᱭ ᱟᱠᱟᱱᱟ ᱠᱤ ᱟᱹᱛᱩ ᱨᱮ? ᱵᱟᱭ ᱦᱩᱭ ᱟᱠᱟᱱᱟ᱾ ᱚᱠᱟ ᱦᱤᱞᱳᱜ ᱮᱸᱜᱟᱛ ᱠᱚ ᱟᱯᱟᱛ ᱠᱚ ᱠᱚ ᱢᱮᱱᱟ, ᱟᱢ ᱥᱠᱩᱞ ᱪᱟᱞᱟᱜ ᱛᱮ ᱦᱩᱭᱩᱜᱼᱟ, ᱚᱞᱪᱤᱠᱤ ᱠᱚ ᱚᱞᱚᱜ ᱠᱟᱱᱟ, ᱥᱠᱩᱞ ᱪᱟᱞᱟᱜ ᱛᱮ ᱦᱩᱭᱩᱜᱼᱟ, ᱟᱨ ᱵᱟᱠᱷᱟᱱ ᱫᱟᱠᱟ ᱵᱟᱹᱧ ᱮᱢᱟᱢᱟ, ᱮᱱᱮ ᱤᱱᱟᱹ ᱦᱤᱞᱳᱜ ᱮᱱᱟᱝ ᱱᱚᱣᱟ ᱡᱟᱦᱟᱸ 100 ᱥᱮᱨᱢᱟ ᱨᱮᱭᱟᱜ ᱢᱤᱫᱴᱟᱝ ᱜᱩᱨᱩ ᱜᱚᱢᱠᱮᱭᱟᱜ ᱚᱞᱪᱤᱠᱤ ᱨᱮᱭᱟᱜ 100 ᱥᱮᱨᱢᱟ ᱪᱟᱹᱞᱩ ᱟᱠᱟᱱᱟ, ᱱᱚᱣᱟ ᱠᱩᱠᱢᱩ ᱯᱩᱨᱟᱹᱜᱼᱟ ᱛᱟᱵᱚ᱾ ᱱᱚᱣᱟ ᱩᱭᱦᱟᱹᱨᱮᱜᱼᱟ ᱪᱮ ᱯᱮ ᱵᱟᱝᱟ? ᱮᱱᱟᱝ ᱠᱷᱚᱱ ᱱᱩᱠᱩ ᱠᱚ ᱞᱟᱹᱭ ᱟᱠᱟᱜᱼᱟ, ᱟᱨᱦᱚᱸ ᱠᱟᱹᱴᱤᱡ ᱤᱧ ᱡᱩᱴᱤᱡ ᱧᱚᱜᱟᱜ ᱠᱟᱱᱟ, ᱡᱮᱦᱮᱛᱩ ᱱᱚᱣᱟ 100 ᱥᱮᱨᱢᱟ ᱪᱟᱹᱞᱩ ᱟᱠᱟᱱᱟ᱾ ᱟᱨ ᱵᱟᱠᱷᱟᱱ ᱱᱚᱰᱮ ᱡᱟᱦᱟᱸ ᱜᱮ ᱜᱟᱨᱡᱟᱣ ᱛᱮᱞᱮ ᱨᱚᱲ, ᱠᱟᱹᱢᱤ ᱨᱮᱫᱚ ᱵᱟᱭ ᱦᱤᱡᱩᱜᱼᱟ᱾ ᱟᱥᱚᱜ ᱟᱹᱧ ᱟᱹᱛᱩ ᱨᱮᱯᱮ ᱫᱩᱲᱩᱵᱼᱟ, ᱠᱩᱲᱤ ᱠᱚᱲᱟ ᱜᱤᱫᱽᱨᱟᱹ ᱯᱤᱫᱽᱨᱟᱹ ᱡᱚᱛᱚ ᱯᱮ ᱫᱩᱲᱩᱵ ᱠᱚᱣᱟ᱾ ᱟᱨ ᱜᱚᱴᱟ ᱜᱤᱧ ᱞᱟᱹᱭ ᱟᱠᱚᱣᱟ, ᱤᱧ ᱡᱟᱦᱟᱸ ᱡᱟᱦᱟᱸᱧ ᱪᱟᱞᱟᱜᱼᱟ, ᱥᱮᱨᱢᱟ ᱨᱮ ᱚᱱᱛᱚᱛᱚ ᱵᱟᱨ ᱫᱷᱟᱣ ᱫᱩᱲᱩᱵ ᱢᱟ᱾ ᱛᱤᱥ ᱯᱮ ᱫᱩᱲᱩᱵᱼᱟ? ᱢᱤᱫ ᱫᱷᱟᱣ ᱫᱚ ᱫᱚᱥᱨᱟ ᱨᱮᱯᱮ ᱫᱩᱲᱩᱵᱼᱟ, ᱟᱨ ᱢᱤᱫ ᱫᱷᱟᱣ ᱫᱚ ᱥᱤᱛᱩᱝ ᱫᱤᱱ ᱯᱮ ᱫᱩᱲᱩᱵᱼᱟ᱾ ᱪᱮᱫᱟᱜ ᱯᱮ ᱫᱩᱲᱩᱵᱼᱟ? ᱫᱚᱥᱨᱟ ᱨᱮ ᱜᱤᱫᱽᱨᱟᱹ ᱯᱤᱫᱽᱨᱟᱹ ᱥᱠᱩᱞ ᱠᱚᱨᱮ ᱠᱷᱚᱱ ᱠᱚ ᱦᱮᱡ ᱠᱚᱜᱼᱟ ᱟᱹᱛᱩ ᱛᱮ, ᱟᱨ ᱥᱤᱛᱩᱝ ᱫᱤᱱ ᱦᱚᱸ ᱜᱤᱫᱽᱨᱟᱹ ᱯᱤᱫᱽᱨᱟᱹ ᱟᱹᱛᱩ ᱛᱮᱠᱚ ᱦᱮᱡ ᱠᱚᱜᱼᱟ᱾ ᱩᱱᱠᱩ ᱛᱩᱞᱩᱡ ᱯᱮ ᱫᱩᱲᱩᱵᱼᱟ, ᱡᱟᱦᱟᱸ ᱪᱮᱛᱟᱱ ᱨᱮᱜᱮ ᱱᱟᱦᱟᱜ ᱢᱤᱫᱴᱟᱹᱜ ᱪᱮᱛᱟᱱ ᱨᱮ ᱜᱟᱞᱢᱟᱨᱟᱜ ᱯᱮ᱾ ᱮᱠ ᱛᱚ ᱚᱞᱪᱤᱠᱤ ᱠᱷᱟᱱ ᱚᱞᱪᱤᱠᱤ ᱪᱮᱛᱟᱱ ᱨᱮ ᱜᱟᱞᱢᱟᱨᱟᱜ ᱯᱮ, ᱮᱴᱟᱜᱟᱜ ᱫᱚ ᱟᱞᱚᱯᱮ ᱥᱚᱲᱮᱭᱟ᱾ ᱟᱨ ᱯᱟᱨᱟᱵᱽ ᱯᱩᱱᱟᱹᱭ ᱠᱷᱟᱱ ᱯᱟᱨᱟᱵᱽ ᱯᱩᱱᱟᱹᱭ ᱪᱮᱛᱟᱱ ᱨᱮ ᱜᱟᱞᱢᱟᱨᱟᱜ ᱯᱮ, ᱟᱨ ᱰᱤᱡᱮ ᱪᱮ ᱮᱱᱮᱡ ᱥᱮᱨᱮᱧ ᱪᱮᱛᱟᱱ ᱠᱷᱟᱱ ᱚᱱᱟ ᱪᱮᱛᱟᱱ ᱨᱮ ᱜᱟᱞᱢᱟᱨᱟᱜ ᱯᱮ᱾ ᱥᱚᱲᱮ ᱠᱮᱫ ᱠᱷᱟᱱ ᱟᱨᱦᱚᱸ ᱵᱟᱭ ᱜᱟᱱᱚᱜᱼᱟ᱾ ᱱᱚᱣᱟ ᱦᱚᱸ ᱯᱩᱥᱴᱟᱹᱣ ᱤᱧ ᱞᱟᱹᱭ ᱟᱯᱮ ᱠᱟᱱᱟ᱾ ᱢᱟᱱᱮ ᱚᱱᱟ ᱫᱚ ᱯᱩᱨᱟᱹ ᱞᱚᱴᱚᱜ ᱞᱟᱹᱦᱩᱫ ᱟᱛᱮ ᱚᱞ ᱛᱚᱞ ᱟᱛᱮ ᱫᱚᱦᱚ ᱦᱩᱭᱩᱜᱼᱟ᱾ ᱛᱮᱦᱮᱧ ᱠᱷᱚᱱ ᱟᱵᱚ ᱟᱹᱛᱩ ᱨᱮᱫᱚ ᱰᱤᱡᱮ ᱫᱚᱵᱚ ᱵᱟᱹᱜᱤ ᱠᱮᱜᱼᱟ, ᱚᱠᱚᱭ ᱦᱚᱸ ᱟᱞᱚᱯᱮ ᱤᱭᱟᱹ᱾ ᱱᱚᱣᱟ ᱡᱟᱦᱟᱸ ᱛᱤᱱᱟᱹᱜ ᱫᱤᱱ ᱵᱷᱳᱨ ᱵᱟᱝ ᱦᱩᱭ ᱟᱠᱟᱱᱟ, ᱱᱚᱝᱠᱟ ᱜᱮ ᱥᱴᱮᱡᱽ ᱨᱮ ᱟᱞᱮ ᱫᱚᱞᱮ ᱵᱷᱟᱥᱚᱬᱟ, ᱟᱯᱮ ᱦᱚᱸ ᱱᱚᱝᱠᱟ ᱜᱮᱯᱮ ᱟᱸᱡᱚᱢᱟ᱾ ᱟᱨ ᱠᱟᱹᱢᱤ ᱠᱚᱫᱚ ᱠᱚ ᱮᱴᱟᱜ ᱠᱚ ᱠᱟᱱᱟ᱾ ᱩᱱᱠᱩ ᱢᱟ ᱠᱚ ᱠᱟᱹᱞᱩ ᱠᱟᱱ ᱯᱮ ᱞᱟᱹᱭ ᱟᱠᱟᱫ, ᱠᱟᱹᱞᱩ ᱢᱟ ᱱᱚᱰᱮ ᱢᱟ ᱵᱟᱹᱱᱩᱜ ᱠᱚ᱾ ᱠᱟᱹᱞᱩ ᱫᱚ ᱚᱠᱟ ᱨᱮᱠᱚ ᱫᱩᱲᱩᱵᱼᱟ? ᱟᱹᱛᱩ ᱨᱮᱠᱚ ᱫᱩᱲᱩᱵᱼᱟ᱾ ᱟᱨ ᱟᱹᱛᱩ ᱨᱤᱱ ᱢᱟᱹᱡᱷᱤ ᱛᱮᱦᱮᱧ ᱯᱮ ᱟᱸᱡᱚᱢᱮᱜᱼᱟ, ᱫᱩᱲᱩᱵ ᱫᱟᱲᱮᱭᱟᱠᱚᱣᱟ ᱪᱮ ᱯᱮ ᱵᱟᱝᱟ, ᱡᱚᱛᱚᱣᱟᱜ ᱤᱧ ᱞᱟᱹᱭᱟᱫ ᱯᱮᱭᱟ᱾ ᱟᱯᱮ ᱯᱮ ᱢᱮᱱᱟ ᱢᱟᱱᱮ ᱢᱟᱹᱡᱷᱤ ᱟᱹᱨᱤ ᱢᱮᱱᱮᱜᱼᱟ, ᱩᱱᱤ ᱫᱩᱲᱩᱵ ᱫᱟᱲᱮᱭᱟᱠᱚᱣᱟᱭ᱾ ᱫᱟᱲᱮᱭᱟᱠᱚᱣᱟ ᱪᱮ ᱯᱮ ᱵᱟᱝ? ᱤᱧ ᱫᱚ ᱦᱟᱸᱜ ᱵᱟᱹᱧ ᱪᱟᱞᱟᱜᱼᱟ ᱚᱸᱰᱮ ᱫᱚ᱾ ᱱᱩᱠᱩ ᱡᱟᱦᱟᱸ ᱟᱥᱮᱠᱟ ᱵᱨᱟᱧᱪ ᱚᱯᱷᱤᱥ ᱨᱮ ᱢᱮᱱᱟᱜ ᱠᱚ, ᱱᱩᱠᱩᱣᱟᱜ ᱡᱟᱦᱟᱸ ᱩᱭᱦᱟᱹᱨ ᱢᱮᱱᱟᱜᱼᱟ, ᱱᱩᱠᱩ ᱠᱟᱹᱢᱤ ᱨᱮᱵᱚ ᱜᱚᱲᱚ ᱟᱠᱚᱣᱟ᱾ ᱟᱨ ᱟᱯᱮ ᱠᱚ ᱪᱮᱛᱟᱱ ᱨᱮᱜᱮ, ᱚᱠᱟ ᱟᱹᱛᱩ ᱨᱤᱱ ᱢᱟᱹᱡᱷᱤ ᱢᱚᱬᱮ ᱦᱚᱲ ᱪᱮᱛᱟᱱ ᱨᱮᱜᱮ ᱜᱚᱜ ᱵᱷᱟᱹᱨᱭᱟᱹ ᱠᱚ ᱪᱟᱞ ᱠᱟᱫᱼᱟ, ᱛᱮᱦᱮᱧ ᱠᱚ ᱪᱟᱞ ᱠᱟᱫᱼᱟ᱾ ᱟᱯᱮ ᱚᱱᱟ ᱥᱟᱯᱲᱟᱣ ᱯᱮ, ᱟᱨ ᱚᱸᱰᱮ ᱤᱛᱩᱱ ᱟᱥᱲᱟ ᱠᱷᱩᱞᱟᱹᱜᱼᱟ, ᱚᱸᱰᱮ ᱜᱤᱫᱽᱨᱟᱹ ᱠᱚ ᱚᱞᱚᱜᱼᱟ᱾ ᱟᱠᱚ ᱠᱚ ᱚᱞ ᱦᱚᱪᱚ ᱠᱚᱣᱟ, ᱟᱯᱮ ᱫᱚ ᱵᱟᱝᱜᱮ᱾ ᱟᱯᱮᱭᱟᱜ ᱠᱟᱹᱢᱤ ᱫᱚ ᱪᱮᱫ? ᱡᱚᱛᱚ ᱦᱚᱲᱤᱧ ᱦᱚᱦᱚ ᱠᱟᱛᱮᱧ ᱫᱩᱲᱩᱵ ᱠᱚᱣᱟ, ᱤᱱᱟᱹᱜ ᱜᱮ᱾ ᱟᱠᱚ ᱡᱟᱦᱟᱸ ᱡᱟᱦᱟᱱᱟᱜ ᱠᱚ ᱠᱟᱹᱢᱤ ᱦᱚᱨᱟ ᱠᱚ ᱥᱟᱵ ᱠᱟᱜ, ᱯᱩᱨᱟᱹ ᱯᱩᱥᱴᱟᱹ ᱯᱩᱥᱴᱟᱹ ᱠᱚ ᱵᱩᱡᱷᱟᱹᱣ ᱯᱮᱭᱟ᱾ ᱴᱷᱤᱠ ᱜᱮᱭᱟ? ᱚᱞᱪᱤᱠᱤ ᱠᱟᱛᱷᱟᱧ ᱞᱟᱹᱭ ᱠᱮᱜᱼᱟ, ᱫᱩᱲᱩᱵ ᱠᱟᱛᱷᱟᱧ ᱞᱟᱹᱭ ᱠᱮᱜᱼᱟ, ᱟᱨ ᱪᱮᱫ ᱵᱟᱨᱮᱛᱮ ᱤᱧᱤᱧ ᱞᱟᱹᱭᱟ ᱢᱟ ᱞᱟᱹᱭ ᱯᱮ? ᱱᱚᱝᱠᱟ ᱢᱟ ᱤᱭᱩᱴᱩᱵᱽ ᱠᱚᱨᱮ ᱯᱮ ᱟᱸᱡᱚᱢ ᱟᱠᱟᱫ ᱜᱮᱭᱟ ᱟᱹᱰᱤ ᱟᱭᱢᱟ ᱠᱟᱛᱷᱟ᱾ ᱪᱮᱫ ᱱᱚᱣᱟ ᱠᱟᱛᱷᱟ ᱢᱚᱱᱮᱨᱮ ᱯᱟᱹᱛᱭᱟᱹᱣ ᱦᱤᱡᱩᱜ ᱠᱟᱱᱟ ᱪᱮ ᱵᱟᱝ? ᱯᱟᱹᱛᱭᱟᱹᱣ ᱦᱤᱡᱩᱜ᱾ ᱤᱧᱟᱹᱜ ᱢᱮᱱ ᱫᱚ, ᱟᱯᱮᱭᱟᱜ ᱢᱚᱱᱮᱨᱮ ᱡᱟᱦᱟᱸ ᱠᱷᱟᱴᱚ ᱩᱭᱦᱟᱹᱨ ᱢᱮᱱᱟᱜᱼᱟ, ᱡᱟᱦᱟᱸ ᱢᱟᱱᱮ ᱠᱚᱢᱡᱩᱨᱤ ᱢᱮᱱᱟᱜᱼᱟ, ᱞᱟᱹᱵᱲᱩᱡ ᱢᱚᱱᱮ ᱢᱮᱱᱟᱜᱼᱟ, ᱚᱱᱟ ᱠᱮᱴᱮᱡ ᱨᱩᱣᱟᱹᱲ ᱠᱟᱜ᱾